ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱨᱮᱫᱚ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱵᱷᱟᱨᱚᱛᱤ ᱦᱮᱢᱵᱽᱨᱚᱢ ᱟᱨ ᱢᱟᱭᱟᱨᱟᱱᱤ ᱦᱟᱸᱥᱫᱟ᱾ ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱫᱟᱹᱧ ᱚᱵᱚᱱᱤᱠᱟᱱᱛᱚ ᱢᱩᱨᱢᱩ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱠᱟᱫᱟ, ᱠᱟᱹᱣᱰᱤ ᱟᱹᱨᱤ ᱥᱮᱱᱮᱞᱮᱫ ᱟᱨ ᱩᱫᱽᱫᱳᱜᱽ ᱠᱷᱚᱱᱟᱜ ᱮᱦᱚᱵ ᱠᱟᱛᱮ ᱥᱮᱪᱮᱫ, ᱦᱚᱲᱢᱚ ᱥᱟᱶᱟᱨ, ᱥᱮᱱᱤᱴᱮᱥᱚᱱ, ᱟᱵᱟᱥᱚᱱ, ᱠᱷᱮᱞᱳᱰ, ᱥᱟᱬᱮᱥ ᱟᱨ ᱥᱟᱥᱚᱱ ᱵᱮᱵᱚᱥᱛᱷᱟ ᱥᱟᱶᱛᱮ ᱥᱟᱶᱛᱟ ᱨᱮᱭᱟᱜ ᱡᱩᱫᱟᱹ ᱡᱩᱫᱟᱹ ᱠᱷᱮᱛᱨᱚ ᱨᱮ ᱛᱤᱨᱞᱟᱹ ᱠᱚ ᱢᱤᱫ ᱧᱩᱢᱟᱱᱟᱜ ᱮᱱᱮᱢ ᱠᱚ ᱫᱚᱦᱚ ᱤᱫᱤᱭᱮᱫᱟ᱾ ᱥᱳᱥᱟᱞ ᱢᱤᱰᱤᱭᱟ ᱨᱮᱭᱟᱜ ᱢᱤᱫ ᱰᱚᱜᱚᱨ ᱨᱮ ᱢᱟᱨᱟᱝ ᱢᱚᱱᱛᱨᱤ ᱞᱟᱹᱭ ᱠᱟᱫᱟ, ᱰᱨᱳᱱ ᱯᱨᱚᱡᱩᱠᱛᱤ ᱞᱮᱠᱟᱱ ᱱᱟᱣᱟ ᱠᱷᱮᱛᱨᱚ ᱨᱮᱦᱚᱸ ᱛᱤᱨᱞᱟᱹ ᱠᱚᱣᱟᱜ ᱞᱮᱛᱟᱲ ᱥᱮᱱᱮᱞᱮᱫ ᱱᱟᱣᱟ ᱡᱩᱜᱽ ᱥᱩᱡᱳᱜᱽ ᱨᱮᱭᱟᱜ ᱫᱩᱣᱟᱹᱨ ᱮ ᱡᱷᱤᱡ ᱟᱠᱟᱫᱟ ᱟᱨ ᱫᱤᱥᱚᱢ ᱨᱮᱭᱟᱜ ᱩᱛᱱᱟᱹᱣ ᱨᱮᱭᱟᱜ ᱪᱤᱛᱟᱹᱨ ᱨᱮ ᱵᱚᱱᱚᱫᱚᱞ ᱠᱚ ᱟᱹᱜᱩ ᱟᱠᱟᱫᱟ᱾ ᱩᱱᱤ ᱫᱚ ᱟᱨᱦᱚᱸᱭ ᱞᱟᱹᱭ ᱠᱟᱫᱟ, ᱯᱟᱨᱚᱢᱮᱱ 12 ᱥᱮᱨᱢᱟ ᱨᱮ ᱮᱱᱰᱤᱮ ᱥᱚᱨᱠᱟᱨ ᱛᱤᱨᱞᱟᱹ ᱟᱹᱭᱩᱨ ᱛᱮᱱᱟᱜ ᱩᱛᱱᱟᱹᱣ ᱞᱟᱦᱟᱱᱛᱤ ᱤᱫᱤᱭ ᱨᱮ ᱡᱩᱫᱟᱹ ᱡᱩᱫᱟᱹ ᱞᱮᱠᱟᱱ ᱠᱟᱹᱢᱤ ᱦᱚᱨᱟᱭ ᱠᱟᱹᱢᱤ ᱤᱫᱤᱭᱮᱫᱟ ᱟᱨ ᱚᱱᱟ ᱨᱮᱭᱟᱜ ᱚᱨᱡᱚ ᱦᱚᱸ ᱢᱮᱫ ᱥᱟᱢᱟᱝ ᱨᱮ ᱧᱮᱞᱚᱜᱚᱜ ᱠᱟᱱᱟ᱾ ᱢᱟᱱᱚᱛᱟᱱ ᱢᱳᱫᱤ ᱫᱚᱭ ᱞᱟᱹᱭ ᱠᱟᱫᱟ, ᱥᱚᱨᱠᱟᱨ ᱥᱚᱱᱤᱨᱵᱷᱚᱨ ᱜᱩᱴ, ᱥᱮᱞᱯᱷ ᱦᱮᱞᱯ ᱜᱨᱩᱯ ᱠᱚᱭ ᱜᱚᱲᱚ ᱥᱚᱯᱚᱦᱚᱫ ᱮᱫ ᱠᱚᱣᱟ, ᱡᱟᱦᱟᱸᱛᱮ ᱛᱤᱨᱞᱟᱹ ᱠᱚ ᱠᱟᱹᱣᱰᱤ ᱟᱹᱨᱤ ᱨᱮ ᱟᱠᱚ ᱛᱮᱠᱚ ᱥᱟᱹᱫᱷᱤᱱᱚᱜ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱯᱚᱪᱷᱤᱢ ᱵᱟᱝᱞᱟ ᱱᱟᱣᱟ ᱨᱩᱯ ᱛᱮ ᱟᱹᱨᱩ ᱯᱷᱮᱨᱟᱣ ᱨᱮᱭᱟᱜ ᱮ ᱮᱠᱨᱟᱲ ᱟᱠᱟᱱᱟ᱾ ᱠᱳᱞᱠᱟᱛᱟ ᱨᱮ ᱛᱮᱦᱮᱧ ᱢᱟᱨᱟᱝ ᱢᱚᱱᱛᱨᱤᱭᱟᱜ ᱟᱹᱭᱩᱨ ᱛᱮ ᱥᱚᱨᱠᱟᱨᱟᱜ 12 ᱥᱮᱨᱢᱟ ᱯᱩᱨᱟᱹᱣ ᱞᱟᱥᱟᱲᱦᱮᱫ ᱛᱮ ᱢᱤᱫ ᱠᱷᱚᱵᱚᱨᱤᱭᱟᱹ ᱫᱩᱯᱲᱩᱵ ᱨᱮ ᱵᱤᱡᱮᱯᱤ ᱞᱤᱰᱟᱨ ᱢᱮᱱᱫᱚ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱞᱟᱹᱭ ᱠᱟᱫᱟᱭ, ᱯᱚᱱᱚᱛ ᱨᱮ ᱰᱚᱵᱚᱞ ᱤᱧᱡᱤᱱ ᱥᱚᱨᱠᱟᱨ ᱵᱮᱨᱮᱫ ᱟᱠᱟᱱᱟ᱾ ᱢᱟᱨᱟᱝ ᱢᱚᱱᱛᱨᱤᱭᱟᱜ ᱟᱹᱭᱩᱨ ᱛᱮ ᱮᱴᱟᱜ ᱮᱴᱟᱜ ᱯᱚᱱᱚᱛ ᱠᱚ ᱞᱮᱠᱟ ᱱᱚᱣᱟ ᱯᱚᱱᱚᱛ ᱦᱚᱸ ᱥᱟᱱᱟᱢ ᱞᱮᱠᱟᱱ ᱥᱩᱵᱤᱫᱷᱟ ᱨᱮ ᱥᱮᱞᱮᱫ ᱟᱠᱟᱱᱟ᱾ ᱢᱩᱠᱷᱭᱚᱢᱚᱱᱛᱨᱤ ᱞᱟᱹᱭ ᱠᱟᱫᱟ, ᱢᱟᱨᱮᱭᱟᱜ ᱥᱟᱱᱟᱢ ᱞᱮᱠᱟᱱ ᱨᱮᱠᱚᱨᱰ ᱨᱟᱹᱯᱩᱫ ᱠᱟᱛᱮ ᱱᱤᱛᱚᱜᱤᱡ ᱢᱟᱨᱟᱝ ᱢᱚᱱᱛᱨᱤ ᱱᱟᱣᱟ ᱨᱮᱠᱚᱨᱰ ᱮ ᱵᱮᱱᱟᱣ ᱮᱫᱟ ᱟᱨ ᱵᱷᱟᱨᱚᱛ ᱟᱹᱨᱩ ᱯᱷᱮᱨᱟᱣ ᱨᱮ ᱢᱟᱲᱟᱝ ᱮᱱᱮᱢ ᱮ ᱫᱚᱦᱚᱭᱮᱫᱟ᱾ ᱢᱟᱨᱟᱝ ᱢᱚᱱᱛᱨᱤ ᱵᱟᱫᱟᱞ ᱛᱮ ᱢᱟᱨᱟᱝ ᱡᱚᱱᱚᱥᱮᱵᱚᱠ ᱞᱮᱠᱟᱛᱮ ᱩᱱᱤ ᱫᱚ ᱫᱤᱥᱚᱢ ᱞᱟᱹᱜᱤᱫ ᱮ ᱠᱟᱹᱢᱤ ᱤᱫᱤᱭᱮᱫᱟ᱾ ᱠᱮᱱᱫᱨᱚ ᱨᱮ 12 ᱥᱮᱨᱢᱟ ᱨᱮᱭᱟᱜ ᱥᱟᱥᱚᱱ ᱨᱮ ᱥᱚᱨᱠᱟᱨᱟᱜ ᱢᱩᱞ ᱡᱚᱥ ᱜᱮ ᱛᱟᱦᱮᱸ ᱠᱟᱱᱟ ᱢᱟᱹᱱᱢᱤ ᱥᱮᱵᱟ, ᱥᱚᱥᱚᱠᱛᱤᱠᱚᱨᱚᱱ, ᱨᱟᱥᱴᱨᱚ ᱱᱤᱨᱢᱟᱱ ᱟᱨ ᱫᱤᱥᱚᱢ ᱨᱮᱭᱟᱜ ᱳᱭᱛᱤᱡᱽᱡᱚ ᱵᱚᱡᱟᱭ ᱫᱚᱦᱚ ᱠᱟᱛᱮ ᱫᱤᱥᱚᱢ ᱞᱟᱦᱟᱱᱛᱤ ᱰᱟᱦᱟᱨ ᱨᱮ ᱤᱫᱤ᱾ ᱚᱥᱚᱢ ᱱᱟᱜᱟᱞᱮᱱᱰ ᱥᱤᱢᱟᱹ ᱟᱲᱮ ᱨᱮ ᱥᱩᱱᱩᱢ ᱟᱨ ᱯᱨᱟᱠᱨᱤᱛᱤᱠ ᱜᱮᱥ ᱠᱷᱚᱸᱫᱽᱨᱚᱸᱫᱽ ᱟᱨ ᱟᱨᱡᱚᱱ ᱞᱟᱹᱜᱤᱫ ᱠᱮᱱᱫᱨᱚ, ᱟᱥᱟᱢ ᱟᱨ ᱱᱟᱜᱟᱞᱮᱱᱰ ᱢᱩᱫᱽᱨᱮ ᱢᱤᱫᱴᱟᱝ ᱯᱮ ᱯᱟᱦᱴᱟᱨᱤ ᱥᱚᱢᱡᱷᱚᱛᱟ ᱩᱱᱩᱭᱦᱟᱹᱨ ᱥᱟᱠᱟᱢ ᱢᱚᱣ ᱚᱞ ᱛᱚᱞ ᱟᱠᱟᱱᱟ᱾ ᱱᱟᱣᱟ ᱫᱤᱞᱞᱤ ᱨᱮ ᱠᱮᱱᱫᱨᱚ ᱥᱚᱨᱟᱥᱴᱨᱚ ᱢᱚᱱᱛᱨᱤ ᱚᱢᱤᱛ ᱥᱟᱦ, ᱚᱥᱚᱢ ᱨᱮᱱ ᱢᱩᱠᱷᱭᱚᱢᱚᱱᱛᱨᱤ ᱦᱮᱢᱚᱱᱛᱚ ᱵᱤᱥᱣᱟ ᱥᱚᱨᱢᱟ ᱟᱨ ᱱᱟᱜᱟᱞᱮᱱᱰ ᱨᱮᱱ ᱢᱩᱠᱷᱭᱚᱢᱚᱱᱛᱨᱤ ᱱᱮᱭᱯᱷᱤᱭᱩ ᱨᱤᱭᱳ ᱥᱮᱴᱮᱨ ᱛᱟᱦᱮᱸ ᱨᱮ ᱚᱱᱟ ᱪᱩᱠᱛᱤ ᱫᱚ ᱚᱞ ᱛᱚᱞ ᱟᱠᱟᱱᱟ᱾ ᱟᱠᱷᱲᱟ ᱨᱮ ᱢᱟᱱᱚᱛᱟᱱ ᱥᱟᱦ ᱱᱚᱣᱟ ᱪᱩᱠᱛᱤ ᱫᱚ ᱱᱟᱜᱟᱢᱤᱭᱟᱹ ᱩᱪᱷᱟᱹᱱ ᱥᱚᱫᱚᱨ ᱛᱟᱭᱚᱢ ᱞᱟᱹᱭ ᱠᱟᱫᱟᱭ, ᱱᱚᱣᱟ ᱠᱷᱟᱹᱛᱤᱨ ᱥᱩᱱᱩᱢ ᱟᱨ ᱯᱨᱟᱠᱨᱤᱛᱤᱠ ᱜᱮᱥ ᱠᱷᱚᱸᱫᱽᱨᱚᱸᱫᱽ ᱨᱮᱭᱟᱜ ᱥᱚᱢᱵᱷᱟᱵᱚᱱᱟ ᱡᱮᱞᱮᱠᱟ ᱵᱟᱲᱦᱟᱣ ᱫᱟᱲᱮᱭᱟᱜᱼᱟ, ᱚᱱᱠᱟᱜᱮ ᱠᱷᱚᱱᱤᱡᱽ ᱫᱩᱨᱤᱵᱽ ᱟᱨᱡᱚᱱ ᱨᱮᱭᱟᱜ ᱫᱟᱣ ᱦᱚᱸ ᱛᱮᱭᱟᱨᱚᱜᱼᱟ᱾ ᱱᱚᱣᱟ ᱪᱩᱠᱛᱤ ᱡᱮᱞᱮᱠᱟ ᱢᱤᱫ ᱯᱟᱦᱴᱟ ᱫᱤᱥᱚᱢ ᱜᱮ ᱢᱟᱲᱟᱝ ᱟᱹᱨᱤ ᱥᱟᱵ ᱨᱟᱠᱟᱵᱟ, ᱚᱱᱠᱟᱜᱮ ᱡᱩᱠᱛᱚᱨᱟᱥᱴᱨᱤᱭᱚ ᱯᱚᱨᱤᱠᱟᱴᱷᱟᱢᱳ ᱧᱮᱛᱮᱞ ᱯᱟᱦᱴᱟ ᱦᱚᱸᱭ ᱟᱨᱥᱟᱞᱟ᱾ ᱢᱟᱨᱟᱝ ᱢᱚᱱᱛᱨᱤ ᱞᱟᱹᱭ ᱠᱮᱫᱟ, ᱱᱤᱛᱚᱜ ᱚᱱᱟ ᱮᱞᱟᱠᱟ ᱨᱮ ᱥᱩᱱᱩᱢ ᱟᱨᱡᱚᱱ ᱫᱤᱱᱟᱹᱢ ᱠᱷᱮᱢᱚᱛᱟ 1000 ᱠᱷᱚᱱᱟᱜ 1500 ᱵᱮᱨᱮᱞ ᱛᱟᱦᱮᱸ ᱞᱮᱱ ᱨᱮᱦᱚᱸ, ᱱᱚᱣᱟ ᱪᱩᱠᱛᱤ ᱠᱷᱟᱹᱛᱤᱨ ᱚᱱᱟ ᱫᱚ 10 ᱜᱩᱱ ᱵᱟᱲᱦᱟᱣᱚᱜᱼᱟ᱾ ᱵᱷᱟᱨᱚᱛ ᱨᱮᱱ ᱧᱩᱢᱩᱨᱩᱢ ᱥᱩᱴᱤᱝ ᱠᱳᱪ ᱟᱨ ᱮᱥᱤᱭᱟᱱ ᱜᱮᱢᱥ ᱨᱮᱱ ᱥᱚᱱᱟ ᱢᱮᱰᱮᱞ ᱦᱟᱢᱮᱴᱤᱭᱟᱹ ᱡᱚᱥᱯᱟᱞ ᱨᱟᱱᱟ ᱫᱚ ᱡᱟᱭᱡᱩᱜᱽ ᱞᱟᱹᱜᱤᱫ ᱱᱚᱣᱟ ᱫᱷᱩᱲᱤ ᱫᱷᱟᱹᱨᱛᱤ ᱵᱟᱹᱜᱤᱭᱟᱫᱟ᱾ ᱩᱢᱮᱨ ᱫᱚ ᱦᱩᱭ ᱞᱮᱱ ᱛᱟᱭᱟ 49 ᱥᱮᱨᱢᱟ᱾ ᱦᱚᱞᱟ ᱧᱤᱫᱟᱹ ᱚᱠᱛᱮ ᱩᱱᱤ ᱫᱚ ᱫᱤᱞᱞᱤ ᱨᱮᱭᱟᱜ ᱢᱤᱫᱴᱟᱝ ᱦᱟᱥᱯᱟᱛᱟᱞ ᱨᱮ ᱡᱤᱣᱤ ᱵᱟᱹᱛᱤ ᱤᱬᱤᱡ ᱮᱱ ᱛᱟᱭᱟ᱾ ᱦᱟᱞᱮᱜᱮ ᱡᱟᱨᱢᱟᱱᱤ ᱨᱮᱭᱟᱜ ᱢᱤᱭᱩᱱᱤᱠ ᱨᱮ ᱥᱟᱯᱲᱟᱣ ᱢᱤᱫ ᱟᱠᱷᱲᱟ ᱨᱮ ISSF ᱡᱮᱜᱮᱛ ᱠᱟᱯ ᱠᱷᱚᱱᱟᱜ ᱚᱲᱟᱜ ᱨᱩᱣᱟᱹᱲ ᱦᱚᱨ ᱨᱮ ᱦᱚᱲᱢᱚ ᱡᱤᱣᱤ ᱱᱟᱯᱟᱭ ᱵᱟᱭ ᱵᱩᱡᱷᱟᱹᱣ ᱞᱮᱫ ᱨᱮ ᱦᱟᱥᱯᱟᱛᱟᱞ ᱨᱮᱠᱚ ᱵᱷᱩᱨᱛᱤ ᱞᱮᱫᱮᱭᱟ᱾ 2024 ᱥᱟᱞᱮ ᱨᱮ ᱯᱮᱨᱤᱥ ᱚᱞᱤᱢᱯᱤᱠ ᱨᱮ ᱢᱟᱱᱩ ᱵᱷᱟᱠᱮᱨᱟᱜ ᱱᱟᱜᱟᱢᱤᱭᱟᱹ ᱰᱟᱵᱚᱞ ᱵᱨᱚᱧᱡᱽ ᱡᱤᱛᱟᱹᱣ ᱨᱮ ᱯᱚᱨᱟᱢᱮᱥ ᱮᱢᱚᱜᱤᱡ ᱞᱮᱠᱟᱛᱮ ᱡᱚᱥᱯᱟᱞ ᱨᱟᱱᱟ ᱟᱹᱰᱤ ᱜᱮ ᱮᱱᱮᱢ ᱛᱟᱦᱮᱸ ᱠᱟᱱ ᱛᱟᱭᱟ᱾ ᱨᱟᱥᱴᱨᱚᱯᱚᱛᱤ ᱢᱟᱱᱚᱛᱤᱭᱟᱹ ᱫᱨᱚᱯᱚᱫᱤ ᱢᱩᱨᱢᱩ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱡᱚᱥᱯᱟᱞ ᱨᱟᱱᱟ ᱜᱩᱨ ᱮᱱ ᱠᱷᱟᱹᱛᱤᱨᱟᱜ ᱜᱟᱹᱦᱤᱨ ᱫᱩᱠ ᱠᱤᱱ ᱥᱚᱫᱚᱨ ᱟᱠᱟᱫᱟ᱾ ᱯᱚᱱᱚᱛ ᱨᱮᱭᱟᱜ ᱥᱤᱢᱟᱹ ᱟᱲᱮ ᱮᱞᱟᱠᱟ ᱨᱮ BSF ᱡᱩᱢᱤ ᱮᱢ ᱪᱟᱞ ᱥᱟᱶᱛᱮ ᱛᱟᱨ ᱡᱟᱹᱱᱩᱢ ᱛᱮ ᱮᱴᱮᱫ ᱨᱮᱭᱟᱜ ᱠᱟᱹᱢᱤ ᱮᱦᱚᱵ ᱟᱠᱟᱫᱟ᱾ ᱢᱩᱠᱷᱭᱚᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱠᱳᱞᱠᱟᱛᱟ ᱨᱮ ᱛᱮᱦᱮᱧ ᱢᱤᱫ ᱠᱷᱚᱵᱚᱨᱤᱭᱟᱹ ᱫᱩᱯᱲᱩᱵ ᱨᱮ ᱞᱟᱹᱭ ᱠᱟᱫᱟᱭ, ᱡᱷᱚᱛᱚᱢ ᱡᱩᱢᱤ ᱫᱚ ᱥᱚᱨᱠᱟᱨᱟᱜ ᱛᱤ ᱨᱮᱫᱚ ᱵᱟᱹᱱᱩᱜ ᱟᱠᱟᱫᱟ, ᱚᱱᱟᱛᱮ ᱡᱩᱢᱤ ᱢᱟᱹᱞᱤᱠ ᱠᱚ ᱴᱷᱮᱱ ᱠᱷᱚᱱᱟᱜ ᱞᱟᱡᱽᱡᱷᱚ ᱜᱚᱱᱚᱝ ᱛᱮ ᱡᱩᱢᱤ ᱠᱤᱨᱤᱧ ᱠᱟᱛᱮ ᱮᱢ ᱪᱟᱞ ᱦᱩᱭᱩᱜ ᱠᱟᱱᱟ᱾ ᱦᱚᱲ ᱠᱚ ᱟᱠᱚ ᱛᱮᱜᱮ ᱞᱟᱡᱽᱡᱷᱚ ᱜᱚᱱᱚᱝ ᱛᱮ ᱡᱩᱢᱤ ᱠᱚ ᱟᱠᱷᱨᱤᱧ ᱮᱫᱟ ᱢᱮᱱᱛᱮ ᱩᱱᱤ ᱫᱚᱭ ᱞᱟᱹᱭ ᱥᱚᱫᱚᱨ ᱟᱠᱟᱫᱟ᱾ ᱯᱚᱱᱚᱛ BJP ᱥᱚᱨᱠᱟᱨᱟᱜ ᱢᱩᱞᱞᱟᱭᱚᱱ ᱞᱟᱹᱭᱛᱮᱭ ᱞᱟᱹᱭ ᱠᱟᱫᱟ, ᱯᱚᱱᱚᱛ ᱨᱮᱱ ᱦᱚᱲ ᱠᱚ ᱪᱮᱛᱟᱱ ᱜᱮ ᱱᱚᱣᱟ ᱢᱩᱞᱞᱟᱭᱚᱱ ᱨᱮᱭᱟᱜ ᱫᱟᱭᱤᱠ ᱮᱢ ᱟᱠᱟᱱᱟ᱾ BSF ᱡᱩᱢᱤ ᱮᱢ ᱪᱟᱞ ᱯᱚᱱᱚᱛ ᱵᱟᱥᱤ ᱠᱚᱣᱟᱜ ᱠᱟᱢᱠᱟᱡᱽ, ᱩᱠᱩ ᱠᱩᱢᱵᱽᱲᱩ ᱠᱚ ᱯᱷᱮᱨᱚᱛ ᱟᱠᱚ, ᱫᱩᱨᱱᱤᱛᱤ ᱟᱞᱚ ᱛᱟᱦᱮᱱ ᱢᱟ ᱚᱱᱠᱟᱱ ᱠᱚᱨᱢᱚᱥᱚᱝᱥᱛᱷᱟᱱ, ᱛᱤᱨᱞᱟᱹ ᱥᱩᱨᱚᱠᱠᱷᱟ ᱞᱮᱠᱟᱱ ᱵᱟᱨ ᱯᱮ ᱜᱚᱴᱟᱝ ᱯᱟᱱᱛᱷᱟ ᱠᱚᱫᱚ ᱢᱟᱲᱟᱝ ᱨᱮ ᱫᱟᱣ ᱮᱢ ᱟᱠᱟᱱᱟ᱾ ᱦᱚᱠᱟᱨ ᱠᱚᱫᱚ ᱚᱠᱟ ᱞᱮᱠᱟ ᱵᱷᱟᱵᱽ ᱛᱮᱦᱚᱸ ᱯᱷᱩᱴᱯᱟᱛ ᱨᱮ ᱵᱟᱝ ᱫᱩᱲᱩᱵ ᱦᱚᱪᱚ ᱜᱟᱱᱚᱜᱼᱟ ᱢᱮᱱᱛᱮ ᱢᱩᱠᱷᱭᱚᱢᱚᱱᱛᱨᱤ ᱯᱚᱥᱴᱚ ᱥᱟᱺᱦᱤᱡ ᱮ ᱞᱟᱹᱭ ᱠᱟᱫᱟ᱾ ᱦᱚᱠᱟᱨ ᱠᱚ ᱞᱟᱹᱜᱤᱫ ᱡᱟᱦᱟᱸ ᱠᱮᱱᱫᱨᱤᱭᱚ ᱥᱚᱨᱠᱟᱨᱟᱜ ᱥᱨᱚᱢ ᱫᱚᱯᱛᱚᱨ ᱢᱮᱱᱟᱜᱼᱟ, ᱩᱱᱠᱩ ᱫᱚ ᱚᱱᱟ ᱨᱮᱭᱟᱜ ᱥᱩᱵᱤᱫᱷᱟ ᱠᱚ ᱧᱟᱢᱟ ᱟᱨ ᱯᱚᱱᱚᱛ ᱥᱚᱨᱠᱟᱨ ᱦᱚᱸ ᱜᱚᱲᱚ ᱥᱚᱯᱚᱦᱚᱫ ᱮ ᱮᱢᱚᱜᱼᱟ᱾ ᱫᱩᱨᱜᱟᱹ ᱯᱩᱡᱟᱹ ᱨᱮ ᱠᱞᱟᱵᱽ ᱠᱚ ᱚᱱᱩᱫᱟᱱ ᱮᱢᱚᱜ ᱵᱟᱠᱷᱨᱟ ᱢᱩᱠᱷᱭᱚᱢᱚᱱᱛᱨᱤᱭ ᱞᱟᱹᱭ ᱠᱟᱫᱟ, ᱥᱚᱨᱠᱟᱨᱟᱜ ᱜᱚᱲᱚ ᱥᱚᱯᱚᱦᱚᱫ ᱠᱚᱢ ᱠᱟᱹᱣᱰᱤ ᱡᱟᱦᱟᱸᱭᱟᱜ ᱞᱟᱹᱠᱛᱤ ᱵᱟᱹᱱᱩᱜᱼᱟ, ᱚᱱᱠᱟᱱ ᱠᱞᱟᱵᱽ ᱠᱚᱫᱚ ᱚᱱᱩᱫᱟᱱ ᱮᱢᱚᱜ ᱨᱮᱭᱟᱜ ᱡᱟᱦᱟᱱ ᱞᱟᱹᱠᱛᱤ ᱦᱚᱸ ᱵᱟᱹᱱᱩᱜ ᱟᱠᱟᱫᱟ᱾ ᱠᱟᱹᱣᱰᱤ ᱠᱷᱟᱹᱛᱤᱨᱟᱜ ᱡᱟᱦᱟᱸᱭ ᱵᱟᱝ ᱠᱚ ᱯᱩᱡᱟᱹ ᱫᱟᱲᱮᱭᱟᱜ ᱠᱟᱱᱟ, ᱥᱚᱨᱠᱟᱨ ᱫᱚ ᱩᱱᱠᱩ ᱥᱩᱨ ᱨᱮᱭ ᱛᱟᱦᱮᱱᱟ᱾ ᱢᱮᱰᱤᱠᱮᱞ ᱨᱮ ᱵᱷᱚᱨᱛᱤ ᱨᱮᱭᱟᱜ ᱵᱷᱟᱨᱚᱛ ᱡᱟᱠᱟᱛ ᱥᱮᱱᱮᱞᱮᱫᱚᱜ ᱵᱤᱱᱤᱰ ᱱᱤᱴ UG ᱫᱟᱨᱟᱭ ᱠᱟᱱ 21 ᱡᱩᱱ ᱦᱟᱛᱟᱣᱚᱜᱼᱟ᱾ ᱱᱚᱣᱟ ᱞᱟᱹᱜᱤᱫ ᱱᱮᱥᱚᱱᱟᱞ ᱴᱮᱥᱴᱤᱝ ᱮᱡᱮᱱᱥᱤ, NTA, ᱢᱤᱫ ᱵᱟᱨ ᱵᱚᱱᱚᱫᱚᱞ ᱮ ᱟᱹᱜᱩ ᱟᱠᱟᱫᱟ᱾ ᱵᱤᱱᱤᱰ ᱨᱮᱭᱟᱜ ᱚᱠᱛᱚ 15 ᱢᱤᱱᱤᱴ ᱮ ᱵᱟᱲᱦᱟᱣ ᱟᱠᱟᱫᱟ᱾ ᱵᱚᱱᱚᱫᱚᱞ ᱥᱩᱪᱤ ᱞᱮᱠᱟᱛᱮ ᱵᱤᱱᱤᱰ ᱮᱦᱚᱵᱚᱜᱼᱟ ᱵᱮᱲᱟ 2 ᱵᱟᱡᱟᱜ ᱚᱠᱛᱮ, ᱢᱟᱡᱟᱱ 5 ᱵᱟᱡᱟᱜ ᱚᱠᱛᱮ ᱦᱟᱹᱵᱤᱡ ᱵᱤᱱᱤᱰ ᱪᱟᱞᱟᱜᱼᱟ᱾ ᱥᱩᱦᱤ ᱥᱤᱜᱽᱱᱮᱪᱟᱨ ᱠᱷᱟᱹᱛᱤᱨ ᱚᱠᱛᱚ ᱟᱞᱚ ᱵᱷᱟᱨᱟᱵᱷᱟᱴᱚᱜ ᱢᱟ, ᱚᱱᱟ ᱠᱷᱟᱹᱛᱤᱨ ᱱᱚᱝᱠᱟᱱ ᱚᱠᱛᱮ ᱠᱚᱫᱚ ᱵᱟᱲᱦᱟᱣ ᱟᱠᱟᱱᱟ᱾ ᱚᱱᱟ ᱪᱷᱟᱲᱟ ᱵᱤᱱᱤᱰᱤᱭᱟᱹ ᱠᱚᱣᱟᱜ ᱥᱩᱵᱤᱫᱷᱟ ᱞᱟᱹᱜᱤᱫ ᱵᱟᱨ ᱜᱚᱴᱟᱝ ᱵᱟᱫᱟᱞ ᱛᱮ ᱯᱩᱱ ᱜᱚᱴᱟᱝ ᱨᱟᱯ ᱥᱟᱠᱟᱢ ᱮᱢᱚᱜᱼᱟ᱾ NTA ᱫᱚ ᱵᱤᱱᱤᱰ ᱨᱮ ᱫᱩᱜ ᱫᱟᱨᱟᱢ ᱵᱮᱵᱚᱥᱛᱷᱟ ᱱᱟᱯᱟᱭ ᱟᱨ ᱨᱤᱞᱤᱯᱷᱤᱞᱤ ᱯᱷᱟᱹᱨᱭᱟᱹ ᱦᱩᱭᱩᱜ ᱢᱟ, ᱚᱱᱟ ᱪᱮᱛᱟᱱ ᱡᱳᱨᱮ ᱮᱢ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱷᱚᱱᱩ ᱦᱟᱸᱥᱫᱟ ᱫᱚᱝ ᱥᱮᱨᱮᱧ᱾ ᱨᱮ ᱥᱩᱜᱤ ᱪᱮᱬᱮᱭ ᱨᱟᱜ ᱠᱟᱛᱮᱭ ᱞᱟᱹᱭ ᱠᱮᱫᱟ, ᱱᱤᱨᱮᱱ ᱡᱩᱨᱤ ᱦᱚᱜᱚᱭ ᱦᱟᱲᱟᱢᱮᱱ, ᱱᱤᱨᱮᱱ ᱡᱩᱨᱤ ᱦᱚᱜᱚᱭ ᱦᱟᱲᱟᱢᱮᱱᱟ᱾ ᱥᱮᱛᱟᱜ ᱟᱹᱭᱩᱵ ᱯᱚᱨᱚᱵᱽ ᱦᱟᱸᱰᱮ ᱟᱲᱟᱜ ᱩᱛᱩ᱾ ᱫᱷᱚᱱᱩ ᱦᱟᱸᱥᱫᱟ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱱᱤᱛᱚᱜ ᱟᱸᱡᱚᱢ ᱛᱟᱵᱚᱱ ᱯᱮ ᱱᱤᱛᱚᱜᱟᱜ ᱦᱚᱵᱤᱜᱚᱛ ᱞᱮᱠᱟᱛᱮ ᱜᱤᱫᱽᱨᱟᱹ ᱠᱷᱟᱹᱴᱟᱹᱞᱤ ᱟᱨ ᱟᱹᱭᱤᱱ ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱟᱹᱭᱞᱟᱹ ᱦᱟᱹᱴᱤᱧ᱾ ᱱᱚᱣᱟ ᱨᱮᱫᱚ ᱥᱮᱞᱮᱫ ᱟᱠᱟᱱᱟ ᱠᱤᱱ ᱮᱰᱵᱷᱳᱠᱮᱴ ᱯᱨᱚᱫᱤᱯ ᱥᱚᱨᱮᱱ ᱟᱨ ᱪᱚᱱᱫᱨᱚ ᱢᱳᱦᱚᱱ ᱢᱟᱱᱰᱤ᱾ ᱱᱤᱛᱚᱜᱟᱜ ᱦᱚᱵᱤᱜᱚᱛ ᱞᱮᱠᱟᱛᱮ ᱜᱤᱫᱽᱨᱟᱹ ᱠᱷᱟᱹᱴᱟᱹᱞᱤ ᱟᱨ ᱟᱹᱭᱤᱱ ᱱᱚᱣᱟ ᱥᱟᱛᱟᱢ ᱵᱟᱵᱚᱛ ᱜᱟᱞᱚᱪ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱠᱳᱞᱠᱟᱛᱟ ᱦᱟᱭ ᱠᱳᱨᱴ ᱨᱮ ᱠᱟᱹᱢᱤᱭᱮᱫ ᱮᱰᱵᱷᱳᱠᱮᱴ ᱯᱨᱚᱫᱤᱯ ᱥᱚᱨᱮᱱ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱯᱳᱭᱞᱳ ᱨᱮᱜᱮ ᱞᱟᱹᱭ ᱟᱞᱮ ᱢᱮ ᱡᱮ ᱟᱹᱭᱤᱱ ᱞᱮᱠᱟᱛᱮ ᱪᱟᱭᱤᱞᱰ ᱞᱮᱵᱟᱨ ᱫᱚ ᱚᱠᱚᱭ ᱠᱚ ᱢᱮᱛᱟ ᱠᱚ ᱠᱟᱱᱟ? ᱟᱹᱭᱤᱱ ᱞᱮᱠᱟᱛᱮ ᱪᱟᱭᱤᱞᱰ ᱞᱮᱵᱟᱨ ᱡᱟᱦᱟᱸ ᱠᱚᱢ ᱩᱢᱮᱨ ᱨᱮᱱ ᱜᱤᱫᱽᱨᱟᱹ ᱥᱮ ᱵᱟᱝᱞᱟ ᱛᱮᱠᱚ ᱥᱤᱥᱩ ᱥᱨᱚᱢᱤᱠ ᱠᱚ ᱢᱮᱛᱟ ᱠᱚᱣᱟ, 14 ᱵᱚᱪᱷᱚᱨ ᱵᱟᱭ ᱛᱤᱭᱳᱜ ᱟᱠᱟᱫᱟ, ᱱᱩᱝᱠᱩ ᱫᱚᱠᱚ ᱢᱮᱛᱟ ᱠᱚᱣᱟ ᱪᱟᱭᱤᱞᱰ ᱥᱮ ᱥᱤᱥᱩ᱾ ᱟᱪᱪᱷᱟ᱾ ᱱᱚᱣᱟ ᱫᱚ The Child and Adolescent Labour Prohibitions and Regulation Act 1986 ᱥᱟᱞ ᱨᱮᱭᱟᱜ ᱡᱟᱦᱟᱸ ᱟᱹᱭᱤᱱ, ᱱᱚᱣᱟ ᱟᱹᱭᱤᱱ ᱨᱮᱭᱟᱜ ᱥᱮᱠᱥᱚᱱ 2 ᱥᱟᱵᱥᱮᱠᱥᱚᱱ 2 ᱨᱮ ᱱᱚᱣᱟ ᱪᱟᱭᱤᱞᱰ ᱨᱮᱭᱟᱜ ᱰᱮᱯᱷᱤᱱᱮᱥᱚᱱ ᱫᱚ ᱚᱞ ᱢᱮᱱᱟᱜᱼᱟ᱾ ᱟᱪᱪᱷᱟ᱾ ᱡᱮ any child who has not attained the age of 14 years, ᱢᱟᱱᱮ ᱡᱟᱦᱟᱸᱭ 14 ᱵᱚᱪᱷᱚᱨ ᱵᱟᱠᱚ ᱠᱚᱢᱯᱞᱤᱴ ᱟᱠᱟᱫᱟ, ᱩᱱᱠᱩ ᱫᱚ ᱠᱤᱱᱛᱩ ᱪᱟᱭᱤᱞᱰ ᱵᱟ ᱡᱟᱦᱟᱸ ᱟᱵᱚ ᱥᱤᱥᱩ ᱥᱨᱚᱢᱤᱠ ᱥᱮ ᱥᱤᱥᱩ ᱵᱚᱱ ᱢᱮᱛᱟ ᱠᱚ ᱠᱟᱱᱟ ᱟᱨᱠᱤ᱾ ᱟᱪᱪᱷᱟ᱾ ᱚᱱᱟ ᱟᱹᱭᱤᱱ ᱨᱮᱱᱟᱜ ᱚᱱᱟ ᱥᱮᱠᱥᱚᱱ ᱞᱮᱠᱟᱛᱮ᱾ ᱛᱚ ᱚᱠᱟ ᱞᱮᱠᱟᱱ ᱠᱟᱹᱢᱤ ᱦᱚᱨᱟ ᱠᱚᱨᱮ ᱜᱤᱫᱽᱨᱟᱹ ᱠᱚ ᱵᱟᱦᱟᱞᱤ ᱞᱮᱠᱚ ᱠᱷᱟᱱ ᱴᱷᱤᱠ ᱵᱮᱟᱭᱤᱱᱤ ᱜᱮᱭᱟ ᱢᱮᱱᱛᱮ ᱞᱟᱹᱭᱚᱜᱚᱜᱼᱟ? ᱮᱵᱟᱨ ᱟᱵᱚ ᱵᱚᱱ ᱧᱮᱞ ᱮᱫᱟ ᱡᱮ ᱜᱚᱴᱟ ᱜᱮ ᱜᱤᱫᱽᱨᱟᱹ ᱠᱚ ᱟᱠᱚ ᱢᱟᱱᱮ ᱵᱤᱵᱷᱤᱱᱱᱚ ᱨᱚᱠᱚᱢ ᱠᱟᱹᱢᱤ ᱠᱚᱨᱮ ᱠᱚ ᱵᱚᱦᱮᱞᱮᱫ ᱠᱚᱣᱟ ᱥᱮ ᱫᱚᱦᱚᱭᱮᱫ ᱠᱚᱣᱟ ᱠᱚ᱾ ᱛᱚ ᱧᱮᱞ ᱦᱩᱭᱩᱜᱼᱟ ᱡᱮ ᱩᱱᱠᱩ ᱜᱤᱫᱽᱨᱟᱹ ᱡᱟᱦᱟᱸ ᱨᱮ ᱠᱟᱹᱢᱤ ᱠᱚ ᱵᱚᱦᱮᱞᱮᱫ ᱠᱚᱣᱟ, ᱦᱮᱸ᱾ ᱚᱱᱟ ᱠᱟᱹᱢᱤ ᱥᱚᱢᱚᱭ ᱟᱠᱚ ᱩᱢᱮᱨ ᱛᱤᱱᱟᱹᱜ ᱛᱟᱠᱚ᱾ ᱟᱪᱪᱷᱟ᱾ ᱱᱚᱣᱟ ᱪᱟᱭᱤᱞᱰ ᱞᱮᱵᱟᱨ ᱢᱮᱱ ᱠᱟᱛᱷᱟ ᱫᱚ ᱦᱩᱭᱩᱜ ᱠᱟᱱᱟ ᱟᱭᱟᱜ ᱚᱱᱟ ᱡᱟᱦᱟᱸ ᱩᱢᱮᱨ ᱟᱨᱠᱤ, ᱡᱟᱦᱟᱸ ᱵᱚᱭᱚᱥ, ᱦᱮᱸ᱾ ᱚᱱᱟ ᱵᱚᱭᱚᱥ ᱛᱮ ᱛᱚ ᱩᱱᱤ ᱪᱤᱱᱦᱟᱹᱜ ᱟᱭ ᱡᱮ ᱩᱱᱤ ᱪᱟᱭᱤᱞᱰ ᱠᱟᱱᱟᱭ ᱥᱮ ᱵᱟᱝ ᱠᱟᱱᱟᱭ᱾ ᱛᱚ ᱩᱱᱤᱭᱟᱜ ᱩᱢᱮᱨ ᱡᱩᱫᱤ 14 ᱵᱚᱪᱷᱚᱨ ᱵᱟᱝ ᱦᱩᱭ ᱠᱟᱱ ᱠᱷᱟᱱ, ᱛᱟᱦᱚᱞᱮ ᱠᱤᱱᱛᱩ ᱩᱱᱤ ᱫᱚ ᱚᱠᱟ ᱠᱟᱹᱢᱤ ᱦᱚᱸ ᱵᱟᱭ ᱫᱟᱲᱮᱭᱟᱜᱼᱟ᱾ ᱟᱪᱪᱷᱟ᱾ ᱚᱠᱟ ᱠᱟᱹᱢᱤ ᱦᱚᱸ ᱵᱟᱭ ᱫᱟᱲᱮᱭᱟᱜᱼᱟ᱾ ᱟᱪᱪᱷᱟ᱾ ᱢᱟᱱᱮ ᱩᱱᱤ ᱫᱚ ᱚᱠᱟ ᱠᱟᱹᱢᱤ ᱦᱚᱸ, ᱢᱟᱱᱮ ᱡᱮᱢᱚᱱ ᱡᱩᱫᱤ ᱪᱟ ᱫᱚᱠᱟᱱ ᱨᱮᱵᱚᱱ ᱧᱮᱞᱮ ᱠᱷᱟᱱ ᱢᱤᱫᱴᱮᱱ ᱜᱤᱫᱽᱨᱟᱹᱭ ᱠᱟᱹᱢᱤᱭᱮᱫᱟ, ᱥᱮ ᱢᱤᱫᱴᱮᱱ ᱦᱳᱴᱮᱞ ᱨᱮ ᱢᱤᱫᱴᱮᱱ ᱜᱤᱫᱽᱨᱟᱹᱭ ᱠᱟᱹᱢᱤᱭᱮᱫᱟ, ᱥᱮ ᱢᱤᱫᱴᱟᱝ ᱚᱱᱟ ᱪᱮᱫ ᱠᱚ ᱞᱟᱹᱭᱟ ᱡᱮ ᱵᱤᱵᱷᱤᱱᱱᱚ ᱨᱚᱠᱚᱢ ᱚᱱᱟ ᱢᱮᱱᱩᱯᱷᱮᱠᱪᱟᱨᱤᱝ ᱡᱟᱦᱟᱸ ᱠᱚᱵᱚ ᱞᱟᱹᱭᱟ ᱟᱨᱠᱤ, ᱚᱱᱟ ᱠᱚᱨᱮ ᱫᱚ ᱠᱳᱱᱳ ᱜᱤᱫᱽᱨᱟᱹ ᱠᱤᱱᱛᱩ ᱵᱟᱠᱚ ᱠᱟᱹᱢᱤ ᱫᱟᱲᱮᱭᱟᱜᱼᱟ᱾ ᱟᱪᱪᱷᱟ᱾ ᱮᱵᱟᱨ ᱚᱱᱟ ᱢᱚᱫᱽᱫᱷᱮ ᱢᱤᱫᱴᱟᱝ ᱰᱤᱯᱷᱟᱨᱮᱱᱥ ᱢᱮᱱᱟᱜᱼᱟ ᱡᱮ ᱡᱟᱦᱟᱸᱭ 14 ᱠᱷᱚᱱ 18 ᱫᱷᱟᱹᱵᱤᱡ, ᱦᱮᱸ, ᱩᱱᱠᱩ ᱫᱚ ᱮᱰᱳᱞᱮᱥᱮᱱᱴ, ᱢᱟᱱᱮ ᱩᱱᱠᱩ ᱫᱚ ᱠᱤᱥᱳᱨ ᱠᱚ ᱢᱮᱛᱟ ᱠᱚᱣᱟ ᱟᱨᱠᱤ, ᱟᱪᱪᱷᱟ, ᱠᱤᱥᱳᱨ ᱵᱚᱭᱚᱥᱤ ᱜᱤᱫᱽᱨᱟᱹ᱾ ᱩᱱᱠᱩ ᱞᱟᱹᱜᱤᱫ ᱦᱚᱸ ᱢᱤᱫᱴᱟᱝ ᱠᱚᱱᱰᱤᱥᱚᱱ ᱢᱮᱱᱟᱜᱼᱟ ᱡᱮ, ᱟᱪᱪᱷᱟ, ᱱᱩᱠᱩ ᱜᱤᱫᱽᱨᱟᱹ ᱫᱚ ᱠᱟᱹᱢᱤ ᱫᱟᱲᱮᱭᱟᱜᱼᱟ ᱠᱚ᱾ ᱪᱮᱫ ᱞᱮᱠᱟᱛᱮ? ᱡᱮ ᱱᱚᱝᱠᱟᱱ ᱜᱤᱫᱽᱨᱟᱹ ᱳᱵᱷᱟᱨ ᱴᱟᱭᱤᱢ ᱵᱟᱝ ᱜᱟᱱᱚᱜᱼᱟ, ᱟᱪᱪᱷᱟ, ᱯᱟᱨᱴᱤᱠᱩᱞᱟᱨ ᱢᱤᱫᱴᱟᱝ ᱵᱚᱭᱚᱥ ᱫᱷᱟᱹᱵᱤᱡ ᱠᱟᱹᱢᱤ ᱦᱩᱭᱩᱜᱼᱟ᱾ ᱮᱪᱷᱟᱲᱟ ᱩᱱᱠᱩ ᱡᱟᱦᱟᱸ ᱦᱮᱡᱟᱨᱰᱟᱥ ᱥᱟᱵᱥᱴᱮᱱᱥ, ᱢᱟᱱᱮ ᱡᱟᱦᱟᱸ ᱮᱠᱥᱯᱞᱳᱥᱤᱵᱷ ᱡᱟᱦᱟᱸ ᱡᱤᱱᱤᱥ ᱠᱚ, ᱢᱟᱱᱮ ᱡᱮ ᱠᱳᱱᱳ ᱟᱹᱵᱤᱱ ᱯᱮᱴᱨᱳᱞ ᱯᱟᱢᱯ ᱞᱟᱹᱭ ᱵᱤᱱ, ᱦᱮᱸ, ᱥᱮ ᱟᱹᱵᱤᱱ ᱢᱟᱭᱤᱱ ᱨᱮ ᱞᱟᱹᱭ ᱵᱤᱱ, ᱥᱮ ᱠᱳᱱᱳ ᱯᱷᱮᱠᱴᱨᱤᱡ ᱨᱮ ᱞᱟᱹᱭ ᱵᱤᱱ, ᱠᱳᱱᱳ ᱵᱟᱨᱩᱫ ᱠᱚ ᱨᱮᱭᱟᱜ ᱠᱟᱹᱢᱤ ᱞᱟᱹᱭ ᱵᱤᱱ, ᱟᱪᱪᱷᱟ, ᱚᱱᱟ ᱨᱮᱫᱚ ᱠᱤᱱᱛᱩ 18 ᱵᱚᱪᱷᱚᱨ, ᱦᱮᱸ, ᱞᱟᱛᱟᱨ ᱜᱤᱫᱽᱨᱟᱹ ᱫᱚ ᱠᱤᱱᱛᱩ ᱵᱟᱠᱚ ᱠᱟᱹᱢᱤ ᱫᱟᱲᱮᱭᱟᱜᱼᱟ᱾ ᱱᱚᱣᱟ ᱜᱮᱠᱚ ᱞᱟᱹᱭᱫᱟ ᱟᱨᱠᱤ ᱦᱮᱡᱟᱨᱰᱟᱥ, ᱢᱟᱱᱮ ᱱᱚᱣᱟ ᱫᱚ ᱵᱤᱥᱯᱷᱳᱨᱚᱠ, ᱢᱟᱱᱮ ᱡᱮᱴᱟ ᱵᱤᱵᱷᱤᱱᱱᱚ ᱨᱚᱠᱚᱢ ᱠᱷᱚᱛᱤ ᱦᱩᱭ ᱫᱟᱲᱮᱭᱟᱜᱼᱟ, ᱟᱹᱰᱤ ᱢᱟᱨᱟᱝ ᱠᱷᱚᱛᱤ ᱦᱩᱭ ᱫᱟᱲᱮᱭᱟᱜᱼᱟ ᱟᱨᱠᱤ᱾ ᱦᱮᱸ᱾ ᱟᱨ ᱡᱟᱦᱟᱸᱭ ᱠᱚ ᱮᱸᱜᱟᱛ ᱟᱯᱟᱛ ᱠᱚᱣᱟᱜ ᱡᱟᱦᱟᱸ ᱟᱠᱚ ᱠᱟᱹᱢᱤ ᱟᱨᱡᱟᱣ ᱚᱠᱛᱚ ᱨᱮ ᱩᱱᱠᱩ ᱠᱟᱹᱢᱤ ᱨᱮᱠᱚ ᱵᱷᱮᱡᱟᱭᱮᱫ ᱠᱚᱣᱟ ᱥᱮ ᱠᱳᱞᱮᱫ ᱠᱚᱣᱟ, ᱩᱱ ᱚᱠᱛᱚ ᱨᱮ ᱱᱚᱝᱠᱟᱱᱟᱜ ᱚᱱᱠᱟᱱ ᱠᱟᱹᱢᱤ ᱫᱟᱲᱮᱭᱟᱜ ᱠᱚ ᱥᱮ ᱵᱟᱝ, ᱥᱮ ᱪᱮᱫ ᱞᱮᱠᱟ? ᱦᱮᱸ, ᱟᱢ ᱟᱭᱳ ᱵᱟᱵᱟ ᱦᱚᱸ ᱡᱩᱫᱤ ᱱᱚᱝᱠᱟ ᱟᱭᱟᱜ, ᱢᱟᱱᱮ, ᱧᱮᱞ ᱦᱩᱭᱩᱜᱼᱟ, ᱢᱮᱱ ᱡᱤᱱᱤᱥ ᱦᱩᱭᱩᱜ ᱠᱟᱱᱟ ᱪᱮᱫ, ᱟᱵᱚ ᱫᱚ ᱯᱚᱵᱷᱟᱨᱴᱤ, ᱫᱚᱨᱤᱫᱨᱚ ᱡᱟᱦᱟᱸ, ᱢᱟᱱᱮ ᱱᱚᱝᱠᱟᱱ ᱟᱭᱳ ᱠᱚ ᱚᱠᱚᱭ ᱵᱷᱮᱡᱟᱭᱮᱫ ᱠᱚᱣᱟ, ᱡᱟᱦᱟᱸᱭ ᱦᱚᱭᱛᱳ ᱡᱚᱢ ᱵᱟᱠᱚ ᱧᱟᱢ ᱮᱫᱟ ᱟᱨᱠᱤ᱾ ᱠᱤᱝᱵᱟ ᱠᱤᱪᱷᱩ ᱫᱚ ᱧᱮᱞᱚᱜ ᱠᱟᱱᱟ, ᱦᱚᱭᱛᱳ ᱡᱚᱢ ᱫᱚᱠᱚ ᱡᱷᱚᱛᱚ ᱠᱚᱠᱚ ᱧᱟᱢ ᱮᱫᱟ, ᱦᱮᱸ, ᱜᱤᱫᱽᱨᱟᱹ ᱵᱟᱭ ᱯᱟᱲᱦᱟᱜ ᱠᱟᱱ ᱛᱟᱠᱚᱣᱟ, ᱦᱮᱸ, ᱩᱱᱤ ᱠᱟᱹᱢᱤᱭ ᱵᱷᱮᱡᱟ ᱠᱮᱫᱮᱭᱟ᱾ ᱱᱚᱝᱠᱟᱱ ᱡᱩᱫᱤ ᱧᱮᱞᱚᱜ ᱠᱷᱟᱱ ᱡᱮ ᱩᱱᱤ ᱜᱤᱫᱽᱨᱟᱹ ᱦᱚᱭᱛᱳ 14 ᱵᱚᱪᱷᱚᱨ ᱵᱟᱭ ᱯᱟᱨᱚᱢ ᱟᱠᱟᱫᱟ, ᱱᱚᱣᱟ ᱫᱚ ᱠᱤᱱᱛᱩ ᱟᱭᱤᱱᱚᱛᱚ ᱚᱯᱚᱨᱟᱫᱷ ᱠᱟᱱᱟ᱾ ᱟᱭᱳ ᱵᱟᱵᱟ ᱮᱜᱮᱱᱥᱴ ᱦᱚᱸ ᱱᱚᱣᱟ ᱠᱤᱱᱛᱩ ᱟᱭᱤᱱᱚᱛᱚ ᱚᱯᱚᱨᱟᱫᱷ ᱟᱭ ᱦᱟᱛᱟᱣ ᱫᱟᱲᱮᱭᱟᱜᱼᱟᱭ᱾ ᱟᱪᱪᱷᱟ᱾ ᱠᱟᱨᱚᱱ ᱚᱱᱟ ᱵᱚᱭᱮᱥ ᱨᱮ ᱟᱢ ᱜᱤᱫᱽᱨᱟᱹ ᱪᱮᱫ ᱮᱢ ᱪᱤᱠᱟᱹᱭᱟ? ᱟᱵᱚᱣᱟᱜ ᱵᱷᱟᱨᱚᱛ ᱵᱚᱨᱥᱚ ᱨᱮ, ᱵᱷᱟᱨᱚᱛ ᱨᱮᱭᱟᱜ ᱥᱚᱝᱵᱤᱫᱷᱟᱱ ᱞᱮᱠᱟᱛᱮ ᱟᱵᱚᱣᱟᱜ ᱨᱟᱭᱤᱴ ᱴᱩ ᱯᱷᱨᱤ ᱮᱰᱩᱠᱮᱥᱚᱱ ᱢᱮᱱᱟᱜ ᱛᱟᱵᱚᱱᱟ᱾ ᱦᱮᱸ᱾ ᱛᱚ ᱡᱚᱠᱷᱚᱱ ᱨᱟᱭᱤᱴ ᱴᱩ ᱯᱷᱨᱤ ᱮᱰᱩᱠᱮᱥᱚᱱ ᱢᱮᱱᱟᱜ ᱛᱟᱵᱚᱱᱟ, ᱛᱚ ᱟᱢ ᱛᱚ ᱩᱱᱟᱹᱜ ᱩᱢᱮᱨ ᱨᱮ ᱩᱱᱤ ᱜᱤᱫᱽᱨᱟᱹ ᱚᱞᱚᱜ ᱯᱟᱲᱦᱟᱣ ᱨᱤᱱᱤᱡ ᱜᱤᱫᱽᱨᱟᱹ ᱠᱟᱱᱟᱭ᱾ ᱛᱚ ᱚᱞᱚᱜ ᱯᱟᱲᱦᱟᱣ ᱫᱚᱨᱠᱟᱨ᱾ ᱦᱮᱸ᱾ ᱛᱚ ᱟᱵᱚ ᱵᱤᱵᱷᱤᱱᱱᱚ ᱜᱚᱵᱷᱢᱮᱱᱴ ᱨᱮ ᱵᱤᱵᱷᱤᱱᱱᱚ ᱥᱠᱤᱢ ᱠᱚ ᱦᱮᱡ ᱟᱠᱟᱱᱟ᱾ ᱚᱱᱟ ᱥᱠᱤᱢ ᱨᱮ ᱚᱞᱚᱜ ᱯᱟᱲᱦᱟᱣ ᱥᱮᱬᱟᱭᱟᱢ᱾ ᱟᱢ ᱠᱚᱠᱷᱚᱱᱳ 14 ᱵᱚᱪᱷᱚᱨ ᱜᱤᱫᱽᱨᱟᱹ ᱟᱢ ᱠᱚᱠᱷᱚᱱᱳ ᱠᱟᱹᱢᱤ ᱨᱮ ᱠᱤᱱᱛᱩ ᱵᱟᱢ ᱵᱷᱮᱡᱟ ᱫᱟᱲᱮᱭᱟᱭᱟ᱾ ᱚᱱᱟ ᱫᱚ ᱠᱤᱱᱛᱩ ᱟᱭᱤᱱᱚᱛᱚ ᱚᱯᱚᱨᱟᱫᱷ, ᱮᱵᱚᱝ ᱵᱟᱠᱤ ᱡᱟᱦᱟᱸ ᱠᱚ ᱞᱟᱹᱜᱤᱫ ᱡᱟᱦᱟᱸ ᱥᱟᱥᱛᱤ ᱢᱮᱱᱟᱜᱼᱟ, ᱟᱭᱳ ᱵᱟᱵᱟ ᱦᱚᱸ ᱠᱤᱱᱛᱩ ᱚᱱᱟ ᱥᱟᱥᱛᱤ ᱫᱚ ᱠᱤᱱᱛᱩ ᱧᱟᱢ ᱦᱩᱭᱩᱜ ᱛᱟᱭᱟ᱾ ᱟᱪᱪᱷᱟ᱾ ᱚᱱᱠᱟ ᱞᱮᱠᱟ ᱛᱮᱜᱮ ᱟᱭᱳ ᱵᱟᱵᱟ ᱦᱚᱸ ᱥᱟᱥᱛᱤ ᱫᱚᱠᱚ ᱧᱟᱢᱟ᱾ ᱧᱟᱢ ᱫᱟᱲᱮᱭᱟᱜᱼᱟ᱾ ᱱᱚᱜᱼᱚᱭ ᱡᱮ ᱠᱤᱪᱷᱩ ᱠᱤᱪᱷᱩ ᱧᱮᱞᱚᱜᱚᱜ ᱠᱟᱱᱟ ᱡᱮ ᱡᱳᱨ ᱠᱟᱛᱮ ᱠᱟᱹᱢᱤ ᱠᱚ ᱠᱳᱞᱮᱫ ᱠᱚᱣᱟ, ᱠᱷᱟᱴᱟᱣᱮᱫ ᱠᱚᱣᱟ ᱠᱚ, ᱛᱚ ᱱᱚᱝᱠᱟᱱᱟᱜ ᱡᱩᱫᱤ ᱦᱩᱭ ᱞᱮᱱᱠᱷᱟᱱ ᱚᱱᱟ ᱠᱚᱢᱯᱞᱮᱱ ᱫᱚ ᱚᱠᱚᱭ ᱠᱚ ᱠᱚᱨᱟᱣ ᱞᱮᱠᱷᱟᱱ ᱚᱱᱟ ᱠᱚ ᱦᱩᱭᱩᱜᱼᱟ, ᱥᱮ ᱚᱠᱟᱨᱮ ᱠᱚᱨᱟᱣ ᱞᱮᱠᱷᱟᱱ ᱠᱚᱢᱯᱞᱮᱱ ᱚᱱᱟ ᱵᱟᱛᱟᱜᱼᱟ? ᱡᱳᱨ ᱠᱟᱛᱮ, ᱢᱟᱱᱮ, ᱞᱮᱵᱟᱨ ᱵᱟᱨ ᱫᱷᱚᱨᱚᱱ ᱦᱩᱭᱩᱜ ᱜᱮᱭᱟ ᱠᱚ᱾ ᱠᱤᱪᱷᱩ ᱞᱮᱵᱟᱨ ᱫᱚ ᱟᱠᱚ ᱦᱚᱭᱛᱳ, ᱢᱟᱱᱮ, ᱱᱤᱡᱮ ᱛᱮᱠᱚ ᱪᱟᱞᱟᱜ ᱠᱟᱱᱟ, ᱟᱨ ᱠᱤᱪᱷᱩ ᱞᱮᱵᱟᱨ ᱫᱚ ᱡᱳᱨ ᱛᱮᱠᱚ ᱤᱫᱤᱭᱮᱫ ᱠᱚᱣᱟ, ᱢᱟᱱᱮ, ᱡᱟᱦᱟᱸᱭ ᱫᱚᱠᱚ ᱤᱝᱨᱮᱡᱤ ᱛᱮᱠᱚ ᱢᱮᱱᱟ ᱵᱚᱱᱰᱮᱰ ᱞᱮᱵᱟᱨ ᱟᱨᱠᱤ᱾ ᱡᱟᱦᱟᱸ ᱡᱳᱨ ᱡᱚᱵᱚᱥᱛᱤ ᱤᱫᱤ ᱠᱟᱛᱮ ᱟᱢ ᱡᱳᱨ ᱛᱮ ᱠᱟᱹᱢᱤ ᱦᱚᱪᱚᱭᱮᱫ ᱢᱮᱭᱟᱭ, ᱦᱮᱸ᱾ ᱛᱩᱞ ᱤᱫᱤ ᱠᱟᱛᱮ ᱠᱟᱹᱢᱤ ᱦᱚᱪᱚᱭᱮᱫ ᱢᱮᱭᱟᱭ᱾ ᱡᱟᱦᱟᱸ ᱱᱚᱣᱟ ᱵᱚᱱᱰᱮᱰ ᱞᱮᱵᱟᱨ ᱡᱟᱦᱟᱸ, ᱱᱚᱣᱟ ᱦᱚᱸ ᱠᱤᱱᱛᱩ ᱟᱞᱟᱫᱟ ᱠᱟᱛᱮ ᱠᱤᱱᱛᱩ ᱟᱭᱤᱱ ᱢᱮᱱᱟᱜᱼᱟ, ᱡᱟᱦᱟᱸ ᱫᱚ ᱦᱩᱭᱩᱜ ᱠᱟᱱᱟ Bonded Labour System Abolition Act 1976᱾ ᱢᱟᱱᱮ ᱱᱚᱣᱟ ᱨᱮᱫᱚ, ᱱᱚᱣᱟ ᱨᱮ ᱡᱮᱢᱚᱱ ᱱᱚᱣᱟ ᱵᱚᱱᱰᱮᱰ ᱞᱮᱵᱟᱨ ᱫᱚ ᱦᱩᱭᱩᱜ ᱠᱟᱱᱟ ᱡᱮ ᱡᱷᱚᱛᱚ ᱠᱷᱮᱛᱨᱮ, ᱢᱟᱱᱮ ᱤᱱᱠᱞᱩᱰᱤᱝ ᱪᱤᱞᱰᱨᱮᱱ, ᱢᱟᱱᱮ ᱥᱤᱥᱩ ᱫᱚ ᱛᱟᱦᱮᱱ ᱠᱟᱱ ᱜᱮᱭᱟᱭ᱾ ᱤᱵᱷᱮᱱ ᱠᱳᱱᱳ 18 ᱵᱚᱪᱷᱚᱨ ᱜᱤᱫᱽᱨᱟᱹ ᱦᱚᱸ ᱡᱩᱫᱤ ᱡᱳᱨ ᱡᱚᱵᱚᱥᱛᱤ ᱡᱩᱫᱤ ᱚᱱᱟ ᱠᱟᱹᱢᱤ ᱠᱚ ᱤᱭᱟᱹ ᱠᱷᱟᱱ ᱟᱨᱠᱤ, ᱡᱟᱦᱟᱸ ᱡᱮᱢᱚᱱ ᱞᱟᱹᱭ ᱫᱟᱵᱚᱱ, ᱢᱟᱱᱮ ᱡᱳᱨ ᱡᱚᱵᱚᱥᱛᱤ ᱠᱟᱛᱮ, ᱢᱟᱱᱮ ᱵᱚᱱᱰᱮᱰ ᱡᱟᱦᱟᱸ ᱞᱮᱵᱟᱨ ᱟᱨᱠᱤ, ᱦᱮᱸ᱾ ᱯᱟᱨᱤᱥᱨᱚᱢ ᱦᱚᱪᱚᱭᱮ ᱠᱟᱱᱟ ᱵᱚᱱ, ᱚᱱᱟ ᱫᱚ ᱠᱤᱱᱛᱩ ᱚᱱᱟ ᱟᱭᱤᱱ ᱞᱮᱠᱟᱛᱮ ᱠᱤᱱᱛᱩ ᱩᱱᱤ ᱫᱚ ᱥᱟᱥᱛᱤ ᱠᱚᱭ ᱧᱟᱢᱟ᱾ ᱟᱨ ᱡᱟᱦᱟᱸᱭ ᱦᱚᱭᱛᱳ ᱟᱠᱚᱣᱟᱜ ᱯᱷᱮᱢᱤᱞᱤ ᱨᱮᱱᱟᱜ ᱵᱤᱡᱽᱱᱮᱥ ᱯᱟᱨᱯᱟᱥ ᱛᱮ ᱡᱩᱫᱤ ᱠᱚ ᱞᱟᱜᱟᱣ ᱠᱚᱣᱟ, ᱩᱱ ᱠᱷᱮᱛᱨᱮ ᱨᱮ ᱥᱟᱥᱛᱤ ᱠᱚ ᱧᱟᱢᱟ ᱥᱮ ᱵᱟᱝ? ᱮᱵᱟᱨ ᱱᱚᱰᱮ ᱧᱮᱞ ᱦᱩᱭᱩᱜᱼᱟ ᱢᱤᱫᱴᱟᱝ ᱡᱤᱱᱤᱥ, ᱟᱠᱚᱣᱟᱜ ᱡᱟᱦᱟᱸ ᱯᱷᱮᱢᱤᱞᱤ ᱵᱤᱡᱽᱱᱮᱥ, ᱯᱷᱮᱢᱤᱞᱤ ᱵᱤᱡᱽᱱᱮᱥ ᱟᱜ ᱠᱮᱴᱟᱜᱚᱨᱤ ᱪᱮᱫ ᱞᱮᱠᱟ? ᱟᱠᱚᱣᱟᱜ ᱯᱷᱮᱢᱤᱞᱤ ᱵᱤᱡᱽᱱᱮᱥ ᱮᱢᱚᱱ ᱵᱟᱝ ᱦᱩᱭᱩᱜᱼᱟ ᱡᱮ ᱟᱠᱚᱣᱟᱜ ᱢᱟᱱᱮ ᱢᱟᱲᱟᱝ ᱢᱟᱱᱮ ᱠᱚᱱᱥᱴᱨᱟᱠᱥᱚᱱ ᱵᱤᱡᱽᱱᱮᱥ᱾ ᱢᱤᱫᱴᱟᱝ ᱠᱚᱱᱥᱴᱨᱟᱠᱥᱚᱱ ᱵᱤᱡᱽᱱᱮᱥ ᱨᱮ ᱛᱚ ᱟᱢᱤᱡ ᱜᱤᱫᱽᱨᱟᱹ ᱛᱚ ᱚᱱᱟ ᱫᱚ ᱵᱟᱢ ᱠᱷᱟᱴᱟᱣ ᱫᱟᱲᱮᱭᱟᱭᱟ ᱚᱸᱰᱮ᱾ ᱟᱪᱪᱷᱟ᱾ ᱥᱮ ᱟᱯᱮᱭᱟᱜ ᱢᱤᱫᱴᱟᱝ ᱢᱟᱱᱮ ᱠᱚᱭᱞᱟ ᱠᱷᱚᱱᱤ ᱢᱮᱱᱟᱜ ᱛᱟᱢᱟ, ᱚᱱᱟ ᱦᱚᱸ ᱯᱷᱮᱢᱤᱞᱤ ᱵᱤᱡᱽᱱᱮᱥ ᱛᱟᱢ᱾ ᱦᱮᱸ᱾ ᱠᱤᱱᱛᱩ ᱚᱸᱰᱮ ᱫᱚ ᱟᱢ ᱠᱤᱱᱛᱩ ᱦᱩᱰᱤᱧ ᱜᱤᱫᱽᱨᱟᱹ ᱫᱚ ᱵᱟᱢ ᱠᱷᱟᱴᱟᱣ ᱫᱟᱲᱮᱭᱟᱭᱟ᱾ ᱠᱟᱨᱚᱱ ᱚᱱᱟ ᱫᱚ ᱮᱥ ᱯᱟᱨ ᱢᱟᱭᱤᱱᱥ ᱮᱠᱴ ᱡᱟᱦᱟᱸ ᱢᱮᱱᱟᱜᱼᱟ, ᱮᱥ ᱯᱟᱨ ᱯᱷᱮᱠᱴᱚᱨᱤᱥ ᱮᱠᱴ ᱡᱟᱦᱟᱸ ᱢᱮᱱᱟᱜᱼᱟ, ᱚᱸᱰᱮ ᱜᱮ ᱟᱴᱠᱟᱣ ᱢᱮᱭᱟᱭ᱾ ᱟᱪᱪᱷᱟ᱾ ᱢᱟᱱᱮ ᱚᱱᱟ ᱛᱮᱜᱮ ᱟᱢ ᱟᱴᱠᱟᱜ ᱟᱢ ᱡᱮ ᱟᱢ ᱫᱚ ᱟᱢᱤᱡ ᱜᱤᱫᱽᱨᱟᱹ ᱟᱢᱟᱜ ᱯᱷᱮᱢᱤᱞᱤ ᱵᱤᱡᱽᱱᱮᱥ ᱦᱩᱭ ᱥᱚᱛᱛᱮᱣ ᱟᱢ ᱠᱤᱱᱛᱩ ᱚᱸᱰᱮ ᱵᱟᱢ ᱠᱟᱹᱢᱤ ᱦᱚᱪᱚ ᱫᱟᱲᱮᱭᱟᱭᱟ᱾ ᱦᱮᱸ, ᱮᱵᱟᱨ ᱠᱤᱪᱷᱩ ᱯᱷᱮᱢᱤᱞᱤ ᱵᱤᱡᱽᱱᱮᱥ ᱠᱚ ᱢᱮᱱᱟᱜᱼᱟ, ᱡᱟᱦᱟᱸ ᱠᱚ ᱟᱭᱳ ᱵᱟᱵᱟ ᱥᱚᱢᱢᱚᱛᱤ ᱠᱟᱛᱮ ᱜᱤᱫᱽᱨᱟᱹ ᱠᱚ ᱠᱟᱹᱢᱤ ᱦᱚᱪᱚ ᱠᱚᱣᱟ᱾ ᱚᱱᱟ ᱨᱮᱫᱚ ᱧᱮᱞ ᱦᱩᱭᱩᱜᱼᱟ, ᱠᱤᱪᱷᱩ ᱠᱚᱱᱰᱤᱥᱚᱱ ᱛᱟᱦᱮᱱᱟ᱾ ᱠᱚᱱᱰᱤᱥᱚᱱ ᱪᱮᱫ ᱞᱮᱠᱟ? ᱟᱢ ᱯᱷᱮᱢᱤᱞᱤ ᱵᱤᱡᱽᱱᱮᱥ ᱨᱮ ᱟᱢᱤᱡ ᱜᱤᱫᱽᱨᱟᱹᱢ ᱠᱟᱹᱢᱤ ᱦᱚᱪᱚᱭᱮ ᱠᱟᱱᱟ, ᱚᱱᱟ ᱠᱟᱹᱢᱤ ᱦᱚᱪᱚ ᱨᱮ ᱧᱮᱞ ᱦᱩᱭᱩᱜᱼᱟ ᱡᱮ ᱟᱭᱟᱜ ᱮᱰᱩᱠᱮᱥᱚᱱ ᱴᱟᱭᱤᱢ ᱡᱟᱦᱟᱸ ᱢᱮᱱᱟᱜ ᱛᱟᱭᱟ, ᱚᱱᱟ ᱮᱰᱩᱠᱮᱥᱚᱱ ᱴᱟᱭᱤᱢ ᱵᱟᱫ ᱠᱟᱛᱮ ᱟᱡ ᱴᱷᱮᱱ ᱡᱟᱦᱟᱸ ᱮᱠᱥᱴᱨᱟ ᱥᱚᱢᱚᱭ ᱟᱨᱠᱤ, ᱢᱟᱱᱮ ᱚᱛᱤᱨᱤᱠᱛᱚ ᱥᱚᱢᱚᱭ ᱵᱟᱵᱚᱱ ᱞᱟᱹᱭᱟ, ᱡᱮ ᱯᱟᱲᱦᱟᱣ, ᱥᱠᱩᱞ ᱯᱟᱲᱦᱟᱣ, ᱯᱨᱟᱭᱵᱷᱮᱴ, ᱱᱚᱣᱟ ᱠᱚ ᱡᱷᱚᱛᱚ ᱠᱚᱢᱯᱞᱤᱴ ᱠᱟᱛᱮ ᱡᱟᱦᱟᱸ ᱴᱩᱠᱩ ᱟᱡ ᱴᱷᱮᱱ ᱥᱚᱢᱚᱭ ᱢᱮᱱᱟᱜᱼᱟ, ᱚᱱᱟ ᱥᱚᱢᱚᱭ ᱨᱮ ᱦᱚᱭᱛᱳ ᱟᱡ ᱯᱷᱮᱢᱤᱞᱤ ᱵᱤᱡᱽᱱᱮᱥ ᱮ ᱧᱮᱞ ᱠᱮᱫᱟᱭ, ᱡᱮ ᱥᱮᱱ ᱮᱱᱟᱭ᱾ ᱱᱚᱜᱼᱚᱭ ᱱᱚᱝᱠᱟᱱ ᱠᱷᱮᱛᱨᱮ᱾ ᱟᱪᱪᱷᱟ᱾ ᱟᱨ ᱡᱮᱢᱚᱱ ᱠᱷᱮᱛᱨᱮ ᱚᱠᱟ ᱠᱚ ᱪᱮᱫ ᱞᱮᱠᱟ ᱦᱩᱭᱩᱜᱼᱟ, ᱱᱮᱛᱟᱨ ᱫᱚᱵᱚᱱ ᱧᱮᱞ ᱮᱫᱟ ᱦᱩᱰᱤᱧ ᱦᱩᱰᱤᱧ ᱢᱟᱹᱭ ᱠᱚ, ᱵᱟᱹᱵᱩ ᱠᱚ, ᱡᱟᱦᱟᱸᱭᱟᱜ 14 ᱵᱚᱪᱷᱚᱨ ᱠᱚ ᱠᱚᱢ ᱟᱠᱟᱱᱟ, ᱩᱱᱠᱩ ᱫᱚ ᱵᱤᱵᱷᱤᱱᱱᱚ ᱨᱚᱠᱚᱢ ᱴᱤᱵᱷᱤ ᱥᱤᱨᱤᱭᱟᱞ ᱠᱚᱨᱮ ᱠᱚ ᱠᱟᱹᱢᱤ ᱠᱟᱱᱟ᱾ ᱱᱚᱣᱟ ᱫᱚ ᱠᱤᱱᱛᱩ ᱢᱤᱫᱴᱟᱝ ᱥᱨᱚᱢ ᱟᱨᱠᱤ, ᱱᱚᱣᱟ ᱢᱤᱫᱴᱟᱝ ᱠᱟᱹᱢᱤ᱾ ᱠᱤᱱᱛᱩ ᱱᱚᱰᱮ ᱫᱚ ᱧᱮᱞ ᱦᱩᱭᱩᱜᱼᱟ ᱡᱮ ᱩᱱᱠᱩ ᱥᱮ ᱠᱷᱮᱛᱨᱮ ᱟᱵᱚ ᱞᱟᱹᱭᱟᱢ ᱛᱟᱦᱞᱮ ᱥᱮ ᱠᱷᱮᱛᱨᱮ ᱫᱚ ᱪᱮᱫᱟᱜ ᱵᱮᱟᱭᱤᱱᱤ ᱵᱟᱝ ᱠᱟᱱᱟ? ᱠᱟᱨᱚᱱ ᱱᱚᱣᱟ ᱫᱚ ᱢᱤᱫᱴᱟᱝ ᱟᱨᱴᱤᱥᱴᱤᱠᱟᱞ ᱢᱤᱫᱴᱟᱝ ᱚᱰᱤᱭᱳ ᱵᱷᱤᱰᱤᱭᱳ ᱢᱤᱫᱴᱟᱝ ᱡᱤᱱᱤᱥ, ᱢᱤᱫᱴᱟᱝ ᱥᱮᱨᱟ ᱨᱮᱭᱟᱜ ᱦᱚᱸ ᱢᱤᱫᱴᱟᱝ ᱵᱮᱯᱟᱨ ᱠᱟᱱᱟ᱾ ᱟᱪᱪᱷᱟ᱾ ᱯᱞᱟᱥ ᱚᱱᱟ ᱡᱮ ᱠᱟᱹᱢᱤᱭᱮᱫᱟᱭ, ᱚᱱᱟᱨᱮ ᱧᱮᱞ ᱦᱩᱭᱩᱜᱼᱟ ᱡᱟᱦᱟᱸᱭ ᱠᱟᱹᱢᱤ ᱦᱚᱪᱚᱭᱮ ᱠᱟᱱᱟᱭ, ᱟᱭᱟᱜ ᱥᱠᱩᱞ ᱴᱟᱭᱤᱢ, ᱢᱟᱱᱮ ᱢᱮᱱᱞᱤ ᱱᱚᱰᱮ ᱪᱟᱭᱤᱞᱰ ᱞᱮᱵᱟᱨ ᱪᱮᱫᱟᱜ ᱵᱚᱱ, ᱢᱟᱱᱮ ᱢᱮᱱᱞᱤ ᱪᱮᱫᱟᱜ ᱦᱤᱡᱩᱜ ᱠᱟᱱᱟ? ᱟᱪᱪᱷᱟ᱾ ᱢᱮᱱᱞᱤ ᱦᱤᱡᱩᱜ ᱠᱟᱱᱟ ᱡᱮ ᱚᱞᱚᱜ ᱯᱟᱲᱦᱟᱣ ᱵᱟᱹᱲᱛᱤ ᱦᱩᱭᱩᱜᱼᱟ᱾ ᱦᱮᱸ, ᱢᱟᱱᱮ ᱚᱞᱚᱜ ᱯᱟᱲᱦᱟᱣ ᱵᱟᱝ ᱠᱟᱛᱮ ᱫᱚ ᱵᱟᱝ᱾ ᱦᱮᱸ, ᱚᱞᱚᱜ ᱯᱟᱲᱦᱟᱣ ᱵᱟᱝ ᱠᱟᱛᱮ ᱫᱚ ᱵᱟᱝ᱾ ᱡᱟᱦᱟᱸ ᱩᱢᱮᱨ ᱨᱮ ᱢᱤᱫᱴᱮᱱ ᱜᱤᱫᱽᱨᱟᱹ ᱯᱟᱲᱦᱟᱣ ᱚᱠᱛᱚ ᱛᱟᱭ, ᱡᱮ ᱯᱟᱲᱦᱟᱣ ᱞᱟᱹᱠᱛᱤᱭᱟᱱ ᱠᱟᱱ ᱛᱟᱭᱟ, ᱟᱢ ᱛᱚᱠᱷᱚᱱ ᱠᱤᱱᱛᱩ ᱩᱱᱤ ᱫᱚ ᱠᱟᱹᱢᱤ ᱨᱮ ᱵᱟᱢ ᱵᱚᱞ ᱫᱟᱲᱮᱭᱟᱭᱟ᱾ ᱤᱵᱷᱮᱱ ᱡᱟᱦᱟᱸᱭᱟᱜ ᱴᱷᱮᱱᱮᱢ ᱠᱟᱹᱢᱤᱭᱮᱫᱟ, ᱩᱱᱤ ᱦᱚᱸ ᱠᱤᱱᱛᱩ ᱟᱢ ᱵᱟᱭ ᱳᱵᱷᱟᱨ ᱴᱟᱭᱤᱢ ᱦᱚᱪᱚ ᱫᱟᱲᱮᱭᱟᱢᱟ᱾ ᱱᱚᱣᱟ ᱠᱤᱪᱷᱩ ᱠᱤᱪᱷᱩ ᱠᱚᱱᱰᱤᱥᱚᱱ ᱠᱚ ᱢᱮᱱᱟᱜᱼᱟ ᱟᱨᱠᱤ, ᱡᱮ ᱱᱚᱰᱮ ᱪᱟᱭᱤᱞᱰ ᱡᱟᱦᱟᱸᱭ ᱵᱚᱱ ᱢᱮᱛᱟ ᱠᱚ ᱠᱟᱱᱟ, ᱩᱱᱠᱩ ᱫᱚᱠᱚ ᱠᱟᱹᱢᱤ ᱫᱟᱲᱮᱭᱟᱜᱼᱟ, ᱚᱱᱟ ᱠᱚᱱᱰᱤᱥᱚᱱ ᱠᱚ ᱡᱩᱫᱤ ᱛᱟᱦᱮᱱ ᱠᱷᱟᱱ᱾ ᱟᱪᱪᱷᱟ᱾ ᱟᱨᱚ ᱱᱚᱝᱠᱟ ᱫᱤᱥᱟᱹᱜᱼᱟ, ᱠᱤᱪᱷᱩ ᱠᱤᱪᱷᱩ ᱜᱷᱟᱨᱚᱸᱡᱽ ᱠᱚᱨᱮ ᱱᱚᱝᱠᱟ ᱡᱟᱦᱟᱸ ᱫᱚ ᱮᱠᱫᱚᱢ ᱫᱚᱨᱤᱫᱨᱚ, ᱡᱟᱦᱟᱸ ᱫᱚ ᱟᱠᱚᱣᱟᱜ ᱟᱨᱡᱟᱣ ᱵᱤᱨᱡᱟᱹᱣ ᱵᱟᱝ ᱦᱩᱭᱩᱜ ᱛᱟᱠᱚᱣᱟ, ᱢᱮᱱᱠᱷᱟᱱ ᱜᱤᱫᱽᱨᱟᱹ ᱠᱚ ᱩᱱᱠᱩ ᱫᱚ ᱦᱩᱭᱩᱜ ᱠᱟᱱᱟ ᱠᱚᱠᱚᱭ ᱨᱮᱠᱚ ᱵᱷᱮᱡᱟᱭᱮᱫ ᱠᱚᱣᱟ, ᱛᱟᱦᱞᱮ ᱩᱱᱠᱩ ᱜᱤᱫᱽᱨᱟᱹ ᱫᱚ ᱞᱮᱵᱟᱨ ᱨᱮ ᱟᱣᱛᱟ ᱨᱮ ᱦᱤᱡᱩᱜᱼᱟ ᱥᱮ ᱵᱟᱝ? ᱮᱠᱫᱚᱢ᱾ ᱟᱪᱪᱷᱟ᱾ ᱟᱢ ᱫᱚ ᱡᱮ ᱡᱟᱦᱟᱸᱭ ᱠᱚ ᱜᱤᱫᱽᱨᱟᱹ ᱠᱚ ᱫᱚᱨᱤᱫᱨᱚ ᱠᱟᱱᱟ ᱠᱚ, ᱩᱱᱠᱩ ᱟᱢ ᱜᱤᱫᱽᱨᱟᱹ ᱠᱚᱠᱚᱭᱮᱢ ᱯᱟᱴᱷᱟᱣ ᱠᱟᱱᱟ, ᱚᱱᱟ ᱫᱚ ᱢᱟᱱᱮ ᱯᱩᱨᱟᱹᱯᱩᱨᱤ ᱟᱢ ᱵᱮᱟᱭᱤᱱᱤ᱾ ᱟᱪᱪᱷᱟ᱾ ᱢᱟᱱᱮ ᱡᱟᱦᱟᱸᱭ ᱟᱢ ᱫᱚ, ᱟᱵᱚ ᱫᱚ ᱥᱟᱫᱷᱟᱨᱚᱱ ᱵᱚᱱ ᱧᱮᱞ ᱮᱫᱟ ᱠᱷᱚᱭᱮ ᱠᱟᱱᱟ ᱠᱚ, ᱠᱤᱱᱛᱩ ᱚᱱᱟ ᱫᱚ ᱪᱮᱫ ᱦᱩᱭᱩᱜ ᱠᱟᱱᱟ? ᱚᱱᱟ ᱫᱚ ᱢᱟᱱᱮ ᱡᱟᱦᱟᱸ ᱠᱚ ᱞᱟᱹᱭ ᱮᱫᱟ ᱚᱱᱮ ᱦᱤᱭᱩᱢᱮᱱ ᱴᱨᱟᱯᱷᱤᱠᱤᱝ, ᱴᱷᱤᱠ ᱜᱮᱭᱟ, ᱱᱚᱣᱟ ᱠᱚ ᱯᱟᱲᱟᱜᱼᱟ ᱟᱨᱠᱤ᱾ ᱡᱮ ᱟᱢ ᱩᱱᱤ ᱜᱤᱫᱽᱨᱟᱹ ᱠᱚᱠᱚᱭ ᱵᱟᱢ ᱯᱟᱴᱷᱟᱣ ᱫᱟᱲᱮᱭᱟᱭᱟ᱾ ᱟᱪᱪᱷᱟ᱾ ᱡᱩᱫᱤ ᱦᱩᱭᱩᱜ ᱠᱟᱱ ᱫᱚᱨᱤᱫᱨᱚ ᱨᱮ, ᱟᱢ ᱟᱵᱚᱣᱟᱜ ᱥᱚᱨᱠᱟᱨ, ᱵᱷᱟᱨᱚᱛ ᱥᱚᱨᱠᱟᱨ ᱠᱤᱝᱵᱟ ᱨᱟᱡᱽᱡᱚ ᱥᱚᱨᱠᱟᱨ, ᱵᱟᱱᱟᱨ ᱯᱚᱠᱠᱷᱚ ᱴᱷᱮᱱ ᱜᱮ ᱟᱢᱟᱜ ᱚᱵᱷᱤᱡᱳᱜᱽ ᱡᱩᱫᱤ ᱛᱟᱦᱮᱱ ᱠᱟᱱᱟ, ᱟᱢ ᱵᱟᱲᱟᱭ ᱦᱚᱪᱚᱭ ᱢᱮ᱾ ᱥᱮᱱᱴᱨᱟᱞ ᱜᱚᱵᱷᱚᱨᱱᱢᱮᱱᱴ ᱨᱮ ᱵᱤᱵᱷᱤᱱᱱᱚ ᱯᱨᱚᱡᱮᱠᱴ ᱢᱮᱱᱟᱜᱼᱟ, ᱡᱟᱦᱟᱸ ᱨᱮ ᱱᱚᱝᱠᱟᱱ ᱜᱤᱫᱽᱨᱟᱹ ᱠᱚ ᱞᱟᱹᱜᱤᱫ ᱠᱤ ᱯᱷᱮᱢᱤᱞᱤ ᱠᱚ ᱞᱟᱹᱜᱤᱫ ᱢᱤᱰ ᱰᱮ ᱢᱤᱞ ᱨᱮᱭᱟᱜ ᱵᱮᱵᱚᱥᱛᱷᱟ ᱢᱮᱱᱟᱜᱼᱟ, ᱟᱪᱪᱷᱟ᱾ ᱥᱠᱩᱞ ᱨᱮᱭᱟᱜ ᱵᱮᱵᱚᱥᱛᱷᱟ ᱢᱮᱱᱟᱜᱼᱟ, ᱥᱟᱶᱛᱮ ᱩᱱᱠᱩ ᱡᱮ ᱥᱴᱟᱭᱯᱮᱱᱰ ᱡᱟᱦᱟᱸ ᱵᱚᱱ ᱞᱟᱹᱭᱟ, ᱯᱟᱨ ᱰᱮ ᱢᱤᱫᱴᱟᱝ ᱜᱤᱫᱽᱨᱟᱹ ᱛᱤᱱᱟᱹᱜ ᱮ ᱧᱟᱢᱟ, ᱱᱚᱣᱟ ᱦᱚᱸ ᱠᱤᱱᱛᱩ ᱵᱮᱵᱚᱥᱛᱷᱟ ᱢᱮᱱᱟᱜᱼᱟ᱾ ᱟᱪᱪᱷᱟ᱾ ᱥᱚ ᱱᱚᱣᱟ ᱛᱟᱦᱮᱱ ᱛᱩᱞᱩᱡ ᱦᱚᱸ ᱟᱢ ᱜᱤᱫᱽᱨᱟᱹ ᱠᱚᱭᱮᱢ ᱵᱷᱮᱡᱟᱭᱮ ᱠᱟᱱᱟ, ᱢᱟᱱᱮ ᱱᱚᱣᱟ ᱛᱚ ᱤᱞᱤᱜᱟᱞ᱾ ᱛᱚ ᱟᱢ ᱟᱭᱳ ᱵᱟᱵᱟ ᱦᱩᱭ ᱠᱟᱛᱮ ᱢᱤᱫᱴᱟᱝ ᱜᱤᱫᱽᱨᱟᱹ ᱟᱢ ᱠᱚᱠᱷᱚᱱᱳ ᱟᱢ ᱠᱚᱭ ᱫᱚ ᱵᱟᱢ ᱵᱷᱮᱡᱟ ᱫᱟᱲᱮᱭᱟᱭᱟ᱾ ᱟᱢ ᱫᱚ ᱩᱱᱤ ᱯᱟᱲᱦᱟᱣ ᱢᱮᱛᱟᱭ ᱢᱮᱥᱮ᱾ ᱢᱟᱱᱮ ᱮᱛᱚ ᱫᱚᱨᱤᱫᱨᱚ ᱫᱚ ᱜᱚᱵᱷᱚᱨᱱᱢᱮᱱᱴ ᱱᱚᱣᱟ ᱵᱤᱵᱷᱤᱱᱱᱚ ᱨᱚᱠᱚᱢ ᱯᱨᱚᱡᱮᱠᱴ ᱟᱹᱜᱩ ᱟᱠᱟᱫᱟ, ᱱᱤᱱᱟᱹᱜ ᱫᱚᱨᱤᱫᱨᱚ ᱵᱟᱝ ᱦᱩᱭ ᱠᱟᱱᱟ ᱡᱮ ᱢᱤᱫᱴᱟᱝ ᱟᱢ 6 ᱵᱚᱪᱷᱚᱨ ᱜᱤᱫᱽᱨᱟᱹ ᱥᱮ 10 ᱵᱚᱪᱷᱚᱨ ᱜᱤᱫᱽᱨᱟᱹ ᱠᱚᱠᱚᱭᱮᱢ ᱵᱷᱮᱡᱟᱭᱮᱭᱟ᱾ ᱛᱚ ᱱᱚᱣᱟ ᱫᱚ ᱥᱴᱨᱤᱠᱴᱞᱤ ᱯᱨᱚᱦᱤᱵᱤᱴᱮᱰ᱾ ᱟᱪᱪᱷᱟ᱾ ᱢᱟᱱᱮ ᱮᱠᱫᱚᱢ ᱱᱚᱣᱟ ᱫᱚ ᱵᱟᱝ ᱜᱟᱱᱚᱜᱼᱟ, ᱱᱚᱣᱟ ᱫᱚ ᱯᱩᱨᱟᱹᱯᱩᱨᱤ ᱵᱮᱟᱭᱤᱱᱤ᱾ ᱦᱳᱭ, ᱱᱚᱣᱟ ᱠᱚ ᱠᱷᱮᱛᱨᱚ ᱨᱮᱫᱚ ᱱᱚᱜᱼᱚᱭ ᱡᱮ ᱠᱟᱹᱢᱤ ᱠᱚ ᱠᱷᱟᱴᱟᱣᱮᱫ ᱠᱚᱣᱟ, ᱱᱩᱠᱩ ᱠᱚ ᱧᱮᱞᱚᱜᱚᱜ ᱠᱟᱱᱟ, ᱛᱟᱦᱞᱮ ᱱᱚᱣᱟ ᱠᱚᱫᱚ ᱚᱠᱚᱭᱮ ᱠᱚᱢᱯᱞᱮᱱᱟᱭ ᱥᱮ ᱚᱠᱟᱨᱮ ᱠᱚᱢᱯᱞᱮᱱᱟᱭ? ᱪᱮᱫ ᱞᱮᱠᱟ? ᱮᱵᱟᱨ ᱡᱩᱫᱤ ᱟᱵᱚ ᱵᱚᱱ ᱧᱮᱞ ᱠᱷᱟᱱ, ᱮᱱᱤ ᱯᱟᱨᱥᱚᱱ, ᱞᱚ ᱞᱟᱹᱭ ᱫᱚ ᱮᱱᱤ ᱯᱟᱨᱥᱚᱱ, ᱢᱟᱱᱮ ᱡᱟᱦᱟᱸᱭ ᱜᱮ ᱠᱚᱨᱟᱣ ᱫᱟᱲᱮᱭᱟᱜᱼᱟᱭ᱾ ᱡᱩᱫᱤ ᱟᱡ ᱵᱩᱡᱽ ᱠᱷᱟᱱ ᱡᱮ ᱦᱮᱸ, ᱩᱱᱤ ᱜᱤᱫᱽᱨᱟᱹ ᱛᱚ 14 ᱵᱚᱪᱷᱚᱨ ᱛᱚ ᱩᱢᱮᱨ ᱵᱟᱭ ᱦᱩᱭ ᱟᱠᱟᱱᱟ, ᱛᱟᱦᱞᱮ ᱮᱱᱤ ᱛᱷᱟᱨᱰ ᱯᱟᱨᱴᱤ, ᱢᱟᱱᱮ ᱡᱟᱦᱟᱸᱭ ᱜᱮ ᱟᱨᱠᱤ ᱵᱩᱡᱷᱟᱹᱣ ᱠᱷᱟᱱᱮ ᱧᱮᱞᱛᱮ ᱡᱮ ᱱᱩᱭ ᱜᱤᱫᱽᱨᱟᱹ ᱛᱚ 14 ᱵᱚᱪᱷᱚᱨ ᱵᱟᱭ ᱦᱩᱭ ᱟᱠᱟᱱᱟ, ᱱᱩᱭ ᱚᱱᱠᱟ ᱦᱳᱴᱮᱞ ᱨᱮ ᱠᱟᱹᱢᱤ ᱦᱚᱪᱚᱭᱮ ᱠᱟᱱᱟ, ᱱᱩᱭ ᱱᱚᱝᱠᱟ ᱪᱟ ᱜᱞᱟᱥ ᱮ ᱟᱹᱜᱩᱭ ᱠᱟᱱᱟ, ᱩᱱᱤ ᱠᱤᱱᱛᱩ ᱠᱚᱢᱯᱞᱮᱱ ᱫᱟᱲᱮᱭᱟᱜᱼᱟᱭ ᱯᱩᱞᱤᱥ ᱴᱷᱮᱱ, ᱴᱷᱤᱠ ᱜᱮᱭᱟ, ᱥᱚᱨᱠᱟᱨ ᱴᱷᱮᱱ, ᱮᱵᱚᱝ ᱡᱟᱦᱟᱸ help line, child help line number ᱵᱚᱱ ᱢᱮᱱᱟᱜᱼᱟ, ᱧᱮᱞᱟᱵᱚᱱ, ᱜᱚᱴᱟ ᱜᱮᱵᱚᱱ ᱧᱮᱞᱟ, 1098᱾ ᱚᱱᱟ ᱫᱚ ᱦᱩᱭᱩᱜ ᱠᱟᱱᱟ ᱯᱟᱨᱴᱤᱠᱩᱞᱟᱨ ᱪᱟᱭᱤᱞᱰ ᱯᱨᱚᱴᱮᱠᱥᱚᱱ ᱞᱟᱹᱜᱤᱫ ᱟᱨᱠᱤ᱾ ᱞᱟᱹᱜᱤᱫ ᱛᱮ ᱚᱱᱟ ᱫᱚ᱾ ᱦᱮᱸ, ᱞᱟᱹᱜᱤᱫ ᱛᱮ᱾ ᱚᱱᱟ ᱠᱚᱨᱮ ᱵᱚᱱ ᱠᱚᱞ ᱠᱟᱛᱮ ᱵᱚᱱ ᱵᱟᱲᱟᱭ ᱦᱚᱪᱚ ᱠᱚᱣᱟ᱾ ᱟᱪᱪᱷᱟ᱾ ᱡᱩᱵᱮᱱᱟᱭᱤᱞ ᱡᱟᱥᱴᱤᱥ ᱡᱟᱦᱟᱸ ᱢᱮᱱᱟᱜᱼᱟ, ᱡᱩᱵᱮᱱᱟᱭᱤᱞ ᱚᱯᱷᱤᱥᱟᱨᱥ, ᱢᱟᱱᱮ ᱡᱩᱵᱮᱱᱟᱭᱤᱞ ᱚᱯᱷᱤᱥᱟᱨ ᱫᱚ ᱯᱟᱨᱴᱤᱠᱩᱞᱟᱨ ᱱᱚᱝᱠᱟ ᱮ ᱠᱚ ᱞᱟᱹᱜᱤᱫ ᱜᱮ ᱟᱨᱠᱤ, ᱡᱟᱦᱟᱸ ᱦᱩᱰᱤᱧ ᱦᱩᱰᱤᱧ ᱢᱟᱹᱭ ᱵᱟᱹᱵᱩ ᱜᱤᱫᱽᱨᱟᱹ ᱡᱟᱦᱟᱸᱭ ᱱᱚᱝᱠᱟ ᱵᱚᱱᱰᱮᱰ ᱞᱮᱵᱟᱨ ᱦᱤᱥᱟᱹᱵ ᱛᱮ ᱥᱮ ᱱᱚᱝᱠᱟ ᱠᱚ ᱠᱷᱟᱴᱟᱣᱮᱫ ᱠᱚᱣᱟ ᱠᱚ, ᱪᱟᱭ ᱫᱚᱠᱟᱱ ᱠᱚᱨᱮ, ᱦᱳᱴᱮᱞ ᱠᱚᱨᱮ, ᱱᱩᱠᱩ ᱞᱟᱹᱜᱤᱫ ᱛᱮ ᱞᱳᱠᱟᱞ ᱯᱩᱞᱤᱥ ᱥᱴᱮᱥᱚᱱ ᱡᱟᱦᱟᱸ ᱢᱮᱱᱟᱜᱼᱟ, ᱠᱚᱢᱯᱞᱮᱱ ᱫᱟᱲᱮᱭᱟᱜᱼᱟᱭ᱾ ᱡᱮ ᱡᱩᱫᱤ ᱧᱮᱞᱛᱮ ᱵᱩᱡᱩᱜ ᱠᱟᱱᱟ, ᱦᱮᱸ, ᱩᱱᱤᱭᱟᱜ ᱩᱢᱮᱨ ᱫᱚ 14 ᱵᱚᱪᱷᱚᱨ ᱵᱟᱝ ᱦᱩᱭ ᱟᱠᱟᱱ ᱛᱟᱭᱟ, ᱡᱮ ᱱᱚᱝᱠᱟ ᱠᱟᱹᱢᱤᱭᱮᱫᱟᱭ᱾ ᱟᱨ ᱟᱡᱨᱮᱱ ᱟᱭᱳ ᱵᱟᱵᱟ, ᱟᱡᱨᱮᱱ ᱫᱤᱫᱤ, ᱟᱠᱚᱨᱮᱱ ᱡᱟᱦᱟᱸᱭ ᱨᱤᱞᱮᱴᱤᱵᱷᱥ, ᱩᱱᱠᱩ ᱫᱚᱠᱚ ᱫᱟᱲᱮᱭᱟᱜ ᱜᱮᱭᱟ ᱠᱚᱢᱯᱞᱮᱱ᱾ ᱟᱪᱪᱷᱟ᱾ ᱮᱵᱚᱝ ᱵᱟᱭᱨᱮ ᱨᱮᱱ ᱦᱚᱲ ᱦᱚᱸᱠᱚ ᱫᱟᱲᱮᱭᱟᱜᱼᱟ ᱠᱤᱱᱛᱩ ᱱᱚᱣᱟ᱾ ᱟᱫᱚ ᱱᱚᱜᱼᱚᱭ ᱡᱮ ᱱᱚᱣᱟ ᱱᱩᱠᱩ ᱚᱸᱰᱮ ᱠᱚ ᱱᱟᱞᱤᱥ ᱠᱮᱫᱟ ᱠᱚ, ᱡᱟᱦᱟᱸᱭ ᱠᱚᱠᱚ ᱠᱟᱹᱢᱤ ᱦᱚᱪᱚᱭᱮᱫ ᱠᱚᱣᱟ, ᱩᱱᱠᱩ ᱠᱚ ᱥᱟᱥᱛᱤ ᱞᱮ ᱚᱠᱟ ᱞᱮᱠᱟ ᱥᱟᱥᱛᱤ ᱫᱚ ᱠᱟᱱᱟ? ᱯᱨᱚᱛᱷᱚᱢᱤᱧ ᱞᱟᱹᱭ ᱞᱮᱜᱮ ᱡᱮ ᱤᱧ ᱡᱟᱦᱟᱸ ᱚᱱᱟ ᱪᱟᱭᱤᱞᱰ ᱥᱮ ᱞᱮᱵᱟᱨ ᱞᱚ, ᱡᱟᱦᱟᱸ ᱯᱨᱚᱴᱮᱠᱥᱚᱱ ᱨᱮᱜᱩᱞᱮᱥᱚᱱ ᱮᱠᱴ, ᱡᱟᱦᱟᱸ 1986, ᱱᱚᱣᱟ ᱮᱠᱴ ᱠᱤᱱᱛᱩ ᱮᱢᱮᱱᱰᱢᱮᱱᱴ ᱟᱠᱟᱱᱟ 2016 ᱥᱟᱞ ᱨᱮ᱾ ᱟᱪᱪᱷᱟ᱾ 16 ᱥᱟᱞ ᱨᱮ ᱮᱢᱮᱱᱰ ᱠᱟᱛᱮ ᱪᱮᱫ ᱮᱢᱮᱱᱰ ᱟᱠᱟᱱᱟ? ᱱᱚᱣᱟ ᱡᱟᱦᱟᱸ ᱟᱵᱚ ᱡᱚᱛᱚ ᱵᱚᱱ ᱵᱟᱲᱟᱭᱟ, ᱢᱤᱱᱤᱥᱴᱨᱤ ᱚᱯᱷ ᱡᱟᱦᱟᱸ ᱞᱮᱵᱟᱨ ᱮᱱᱰ ᱮᱢᱯᱞᱚᱭᱢᱮᱱᱴ ᱡᱟᱦᱟᱸ ᱢᱮᱱᱟᱜᱼᱟ, ᱥᱮᱱᱴᱨᱟᱞ ᱜᱚᱵᱷᱚᱨᱱᱢᱮᱱᱴ, ᱡᱚᱛᱚ ᱵᱚᱱ ᱵᱟᱲᱟᱭᱟ, ᱚᱱᱟ ᱫᱚᱠᱚ ᱞᱟᱹᱭᱟ Ministry of Labour and Employment᱾ ᱟᱪᱪᱷᱟ᱾ ᱱᱚᱣᱟ ᱟᱨᱠᱤ ᱢᱤᱱᱤᱥᱴᱨᱤ ᱚᱯᱷ ᱞᱮᱵᱟᱨ ᱮᱢᱯᱞᱚᱭᱢᱮᱱᱴ, ᱱᱚᱣᱟ ᱠᱤᱱᱛᱩ ᱡᱟᱦᱟᱸ ᱪᱟᱭᱤᱞᱰ ᱞᱮᱵᱟᱨ ᱞᱚ, ᱱᱚᱣᱟ ᱠᱤᱱᱛᱩ 2016 ᱥᱟᱞᱨᱮ ᱮᱢᱮᱱᱰᱢᱮᱱᱴ ᱟᱠᱟᱱᱟ᱾ ᱟᱪᱪᱷᱟ᱾ ᱮᱢᱮᱱᱰᱢᱮᱱᱴ ᱟᱠᱟᱱᱟ ᱚᱠᱟ ᱪᱮᱛᱟᱱ ᱨᱮ? ᱡᱮ ᱠᱚᱜᱱᱤᱡᱮᱵᱚᱞ ᱚᱯᱷᱮᱱᱥ᱾ ᱟᱪᱪᱷᱟ᱾ ᱠᱚᱜᱱᱤᱡᱮᱵᱚᱞ ᱚᱯᱷᱮᱱᱥ ᱫᱚ ᱚᱠᱟ ᱠᱚ ᱞᱟᱹᱭᱟ? ᱡᱟᱦᱟᱸᱭ ᱡᱩᱫᱤ ᱡᱮ ᱢᱤᱫᱴᱟᱝ 14 ᱵᱚᱪᱷᱚᱨ ᱞᱟᱛᱟᱨ ᱨᱮ ᱢᱤᱫᱴᱟᱝ ᱠᱚᱲᱟ ᱜᱤᱫᱽᱨᱟᱹ ᱠᱤ ᱚᱱᱟ ᱞᱮᱵᱟᱨ ᱦᱤᱥᱟᱹᱵ ᱛᱮ ᱠᱟᱹᱢᱤ ᱦᱚᱪᱚᱭᱮ ᱠᱟᱱᱟᱭ, ᱠᱚᱜᱱᱤᱡᱮᱵᱚᱞ ᱚᱯᱷᱮᱱᱥ ᱫᱚ ᱱᱚᱣᱟ ᱠᱚ ᱞᱟᱹᱭᱟ ᱡᱮ ᱩᱱᱤ ᱫᱚ ᱠᱤᱱᱛᱩ ᱣᱤᱛᱟᱣᱩᱴ ᱟᱭᱟᱜ ᱣᱟᱨᱮᱱᱴ, ᱢᱟᱱᱮ ᱮᱨᱮᱥᱴ ᱣᱟᱨᱮᱱᱴ ᱡᱟᱦᱟᱸ, ᱚᱱᱟ ᱫᱚ ᱠᱤᱱᱛᱩ ᱪᱷᱟᱲᱟ ᱯᱩᱞᱤᱥ ᱠᱤᱱᱛᱩ ᱮᱨᱮᱥᱴ ᱫᱟᱲᱮᱭᱟᱭᱟᱭ᱾ ᱟᱪᱪᱷᱟ᱾ ᱡᱟᱦᱟᱸᱭ ᱠᱟᱹᱢᱤ ᱦᱚᱪᱚᱭᱮ ᱠᱟᱱᱟ, ᱡᱟᱦᱟᱸᱭ ᱵᱚᱱ ᱤᱝᱨᱮᱡᱤ ᱛᱮ ᱮᱢᱯᱞᱚᱭᱟᱨ᱾ ᱦᱮᱸ, ᱮᱵᱟᱨ ᱥᱟᱥᱛᱤ ᱛᱤᱱᱟᱹᱜ ᱮ ᱧᱟᱢᱟᱭ? ᱚᱱᱟ ᱥᱟᱥᱛᱤ ᱫᱚ ᱮᱵᱟᱨ ᱯᱩᱞᱤᱥ ᱤᱱᱵᱷᱮᱥᱴᱤᱜᱮᱥᱚᱱ ᱦᱩᱭᱩᱜᱼᱟ, ᱨᱤᱯᱳᱨᱴ ᱦᱩᱭᱩᱜᱼᱟ, ᱨᱤᱯᱳᱨᱴ ᱯᱚᱨ ᱛᱚᱠᱷᱚᱱ ᱧᱮᱞᱚᱜᱚᱜᱼᱟ ᱡᱮ ᱚᱠᱟ ᱥᱟᱥᱛᱤ ᱱᱩᱭ ᱡᱳᱜᱽᱜᱚ ᱠᱟᱱᱟᱭ᱾ ᱢᱟᱱᱮ ᱵᱤᱵᱷᱤᱱᱱᱚ ᱨᱚᱠᱚᱢ ᱠᱟᱹᱢᱤ ᱫᱚ, ᱢᱤᱫᱴᱟᱝ ᱪᱟᱭ ᱫᱚᱠᱟᱱ ᱨᱮ ᱢᱤᱫᱴᱟᱝ ᱜᱞᱟᱥ ᱮ ᱟᱹᱵᱩᱜ ᱮᱫᱟ, ᱥᱮ ᱦᱳᱴᱮᱞ ᱨᱮ ᱠᱟᱹᱢᱤᱭᱮᱫᱟ, ᱚᱱᱟ ᱥᱟᱶᱛᱮ ᱢᱤᱫᱴᱟᱝ ᱠᱚᱲᱟ ᱜᱤᱫᱽᱨᱟᱹ ᱢᱟᱱᱮ ᱥᱤᱵᱤᱞ, ᱢᱟᱱᱮ ᱠᱚᱱᱥᱴᱨᱟᱠᱥᱚᱱ ᱨᱮ ᱠᱟᱹᱢᱤᱭᱮᱫᱟ, ᱵᱟᱨᱭᱟ ᱠᱟᱹᱢᱤ ᱫᱚ ᱛᱚᱯᱷᱟᱛ ᱢᱮᱱᱟᱜᱼᱟ᱾ ᱛᱚᱯᱷᱟᱛ ᱜᱮᱭᱟ, ᱦᱮᱸ᱾ ᱥᱩᱫᱷᱩ ᱚᱱᱟ ᱛᱚᱯᱷᱟᱛ ᱦᱤᱥᱟᱹᱵ ᱛᱮᱦᱚᱸ ᱛᱚ ᱟᱭᱤᱱ ᱨᱮᱭᱟᱜ ᱢᱟᱱᱮ ᱥᱟᱥᱛᱤ ᱨᱮᱭᱟᱜ ᱵᱷᱟᱜᱽ ᱢᱮᱱᱟᱜᱼᱟ᱾ ᱠᱚᱢ ᱵᱮᱥᱤ ᱢᱮᱱᱟᱜᱼᱟ᱾ ᱦᱮᱸ, ᱚᱱᱟᱛᱮ ᱚᱱᱟ ᱦᱤᱥᱟᱹᱵ ᱛᱮ ᱢᱤᱱᱤᱢᱟᱢ ᱟᱢᱟᱜ 3 ᱪᱟᱸᱫᱚ ᱠᱷᱚᱱ ᱟᱢᱟᱜ ᱠᱤᱱᱛᱩ 1 ᱥᱮᱨᱢᱟ ᱫᱷᱟᱹᱵᱤᱡ ᱟᱢᱟᱜ ᱠᱤᱱᱛᱩ ᱥᱟᱥᱛᱤ ᱨᱮᱭᱟᱜ ᱯᱨᱚᱵᱷᱤᱥᱚᱱ ᱢᱮᱱᱟᱜ ᱛᱟᱢᱟ, ᱧᱟᱢ ᱫᱟᱲᱮᱭᱟᱜ ᱟᱢ᱾ ᱥᱟᱶᱛᱮ ᱟᱢᱟᱜ 10,000 ᱠᱷᱚᱱ 50,000 ᱴᱟᱠᱟ ᱫᱷᱟᱹᱵᱤᱡ ᱟᱢ ᱠᱤᱱᱛᱩ ᱠᱟᱹᱣᱰᱤ ᱮᱢ ᱦᱩᱭᱩᱜ ᱛᱟᱢᱟ᱾ ᱮᱢᱚᱱ ᱫᱚ ᱵᱟᱝ, ᱡᱚᱨᱤᱢᱟᱱᱟ᱾ ᱮᱢᱚᱱ ᱫᱚ ᱵᱟᱝ ᱚᱱᱟ ᱥᱟᱥᱛᱤ ᱥᱮ ᱟᱢᱟᱜ ᱱᱚᱣᱟ ᱠᱟᱹᱣᱰᱤ ᱵᱟᱨᱭᱟ ᱦᱚᱸ ᱦᱩᱭ ᱫᱟᱲᱮᱭᱟᱜᱼᱟ᱾ ᱟᱢ ᱡᱮᱞ ᱦᱚᱸᱢ ᱠᱷᱟᱴᱟᱣ ᱮᱱᱟ ᱟᱨ ᱡᱚᱨᱤᱢᱟᱱᱟ ᱠᱟᱹᱣᱰᱤ ᱦᱚᱸᱢ ᱮᱢ ᱠᱮᱫᱟ᱾ ᱮᱵᱟᱨ ᱚᱱᱟ ᱫᱚ ᱛᱩᱞᱟᱹ ᱡᱚᱠᱷᱟᱜᱼᱟ, ᱚᱠᱟ ᱴᱟᱭᱤᱯ ᱚᱯᱷ ᱟᱢ ᱠᱟᱹᱢᱤ ᱦᱚᱪᱚᱭᱮᱫ ᱢᱮᱭᱟ, ᱚᱱᱟ ᱞᱮᱠᱟᱛᱮ᱾ ᱚᱱᱟ ᱞᱮᱠᱟᱛᱮ ᱠᱤᱱᱛᱩ ᱥᱟᱥᱛᱤ ᱫᱚ ᱠᱚ ᱧᱟᱢᱟ ᱟᱨᱠᱤ᱾ ᱦᱮᱸ, ᱟᱹᱰᱤ ᱫᱟᱢᱟᱱ ᱠᱟᱛᱷᱟ ᱠᱚᱢ ᱞᱟᱹᱭ ᱠᱮᱫ ᱛᱟᱵᱚᱱᱟ ᱪᱟᱭᱤᱞᱰ ᱞᱮᱵᱟᱨ ᱤᱫᱤ ᱠᱟᱛᱮ᱾ ᱜᱚᱢᱠᱮ, ᱱᱤᱭᱟᱹ ᱯᱳᱭᱞᱳ ᱦᱟᱹᱴᱤᱧ ᱨᱮᱫᱚ ᱜᱟᱞᱚᱪ ᱞᱟᱹᱜᱤᱫ ᱫᱚ ᱚᱠᱛᱚ ᱢᱩᱪᱟᱹᱫ ᱦᱮᱡ ᱮᱱᱟ᱾ ᱛᱚ ᱯᱳᱭᱞᱳ ᱦᱟᱹᱴᱤᱧ ᱫᱚ ᱱᱤᱱᱟᱹᱜ ᱫᱷᱟᱹᱨᱤᱡ ᱜᱮᱞᱟᱝ ᱜᱟᱞᱚᱪᱟ, ᱟᱨᱚ ᱫᱚᱥᱟᱨ ᱦᱟᱹᱴᱤᱧ ᱞᱟᱝ ᱧᱟᱯᱟᱢᱟ᱾ ᱢᱟ, ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱡᱚᱦᱟᱨ᱾ ᱡᱚᱦᱟᱨ᱾ ᱱᱤᱛᱚᱜᱟᱜ ᱦᱩᱵᱤᱜᱚᱫ ᱞᱮᱠᱟᱛᱮ ᱜᱤᱫᱽᱨᱟᱹ ᱠᱷᱟᱹᱴᱟᱹᱞᱤ ᱟᱨ ᱟᱭᱤᱱ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱯᱳᱭᱞᱳ ᱦᱟᱹᱴᱤᱧ ᱯᱮ ᱟᱸᱡᱚᱢ ᱠᱮᱫ ᱛᱟᱵᱚᱱᱟ᱾ ᱱᱚᱣᱟ ᱨᱮᱫᱚ ᱠᱤᱱ ᱥᱮᱞᱮᱫ ᱞᱮᱱᱟ ᱮᱰᱵᱷᱳᱠᱮᱴ ᱯᱨᱚᱫᱤᱯ ᱥᱚᱨᱮᱱ ᱟᱨ ᱪᱚᱱᱫᱨᱚ ᱢᱳᱦᱚᱱ ᱢᱟᱱᱰᱤ᱾ ᱱᱚᱣᱟ ᱨᱮᱭᱟᱜ ᱫᱚᱥᱟᱨ ᱦᱟᱹᱴᱤᱧ ᱫᱚ ᱜᱟᱯᱟ ᱥᱟᱱᱛᱟᱲᱤ ᱟᱠᱷᱲᱟ ᱨᱮ ᱩᱪᱷᱟᱹᱱᱚᱜᱼᱟ᱾ ᱤᱱᱟᱹ ᱵᱮᱜᱚᱨ ᱜᱟᱯᱟ ᱢᱟᱡᱟᱱ 2:30 ᱵᱟᱡᱟᱜ ᱚᱠᱛᱚ ᱞᱟᱭᱤᱵᱷ ᱯᱷᱳᱱ ᱤᱱ ᱟᱠᱷᱲᱟ ᱨᱮ ᱥᱮᱴᱮᱨ ᱮ ᱛᱟᱦᱮᱱᱟ ᱰᱟᱠᱛᱟᱨ ᱢᱚᱱᱤᱢᱟᱞᱟ ᱢᱩᱨᱢᱩ ᱟᱨ ᱥᱤᱸᱜᱟᱹᱲ 5 ᱵᱟᱡᱟᱜ ᱚᱠᱛᱚ ᱟᱸᱡᱚᱢᱚᱜᱼᱟ ᱜᱟᱭᱟᱱ ᱢᱩᱴᱷᱟᱹᱱ᱾ ᱚᱞ ᱟᱠᱟᱫᱟᱭ ᱥᱤᱛᱟᱹᱨᱟᱢ ᱵᱟᱥᱠᱮ ᱟᱨ ᱥᱟᱯᱲᱟᱣ ᱟᱠᱟᱫᱟᱭ ᱯᱚᱨᱤᱢᱚᱞ ᱦᱮᱢᱵᱨᱚᱢ᱾ ᱜᱟᱭᱟᱱ ᱢᱩᱪᱟᱹᱫ 5 ᱢᱤᱱᱤᱴ ᱛᱟᱭᱚᱢ ᱟᱸᱡᱚᱢᱚᱜᱼᱟ ᱠᱟᱯᱩᱢᱩᱱᱤ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱨᱚᱢ᱾ ᱠᱟᱹᱴᱤᱡ ᱠᱟᱹᱴᱤᱡ ᱢᱟᱹᱞᱤ ᱵᱟᱦᱟ ᱥᱟᱠᱟᱢ ᱫᱟᱱᱟᱝ ᱛᱟᱞᱟᱨᱮ, ᱥᱟᱠᱟᱢ ᱫᱟᱱᱟᱝ ᱛᱟᱞᱟᱨᱮ, ᱦᱤᱥᱤᱱ ᱦᱤᱥᱤᱱ ᱛᱮ ᱢᱟᱹᱞᱤ ᱥᱚᱫᱚ ᱢᱚᱴᱟᱝ ᱮᱱ, ᱦᱤᱥᱤᱱ ᱦᱤᱥᱤᱱ ᱛᱮ ᱢᱟᱹᱞᱤ ᱥᱚᱫᱚ ᱢᱚᱴᱟᱝ ᱮᱱ᱾ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾